ᱪᱮᱫ? ᱢᱮᱛᱟ ᱠᱚᱣᱟᱹᱧ᱾ ᱦᱚᱯᱚᱱ ᱴᱤ, ᱱᱚᱣᱟ ᱫᱚ ᱪᱮᱫ ᱮᱢ ᱪᱮᱠᱟᱭᱮᱫᱟ? ᱚᱠᱚᱭᱮ ᱯᱷᱳᱱ ᱟᱫᱮ? ᱛᱤᱧ ᱢᱳᱵᱟᱭᱤᱞ᱾ ᱫᱮᱱ ᱛᱤᱧ᱾ ᱦᱟᱱᱮ ᱢᱳᱵᱟᱭᱤᱞ ᱮᱢ ᱧᱩᱨᱩ ᱠᱮᱫ ᱛᱤᱧᱟ᱾ ᱫᱮᱱ, ᱟᱢᱮᱢ ᱠᱟᱹᱭ ᱠᱟᱣᱫᱤᱧᱟ? ᱦᱮᱸ? ᱢᱳᱵᱟᱭᱤᱞ? ᱚᱠᱚᱭᱮᱢ ᱯᱷᱳᱱᱟᱭ ᱠᱟᱱᱟ ᱚᱱᱠᱟ ᱫᱚ? ᱦᱮᱸ? ᱡᱟᱦᱟᱸᱭ ᱜᱮ ᱯᱷᱳᱱᱟᱭ ᱠᱷᱟᱱ, ᱟᱫᱚ ᱟᱢ ᱫᱚ ᱤᱧ ᱠᱩᱞᱤ ᱨᱮᱭᱟᱜ ᱫᱚ ᱪᱮᱫ ᱫᱚᱨᱠᱟᱨ? ᱦᱮᱸ? ᱱᱚᱜᱼᱚ ᱱᱚᱝᱠᱟᱢ ᱜᱟᱞᱢᱟᱨᱟᱜᱼᱟ, ᱟᱫᱚᱢ ᱢᱮᱱᱫᱟ ᱤᱭᱟᱹ ᱮᱜᱮᱨᱟᱭ᱾ ᱦᱮᱸ? ᱚᱠᱚᱭ ᱟᱫᱚ ᱱᱚᱝᱠᱟ ᱫᱚ ᱠᱩᱥᱤᱜᱼᱟ ᱢᱟᱥᱮ? ᱚᱠᱚᱭᱮᱢ ᱯᱷᱳᱱᱟᱭ ᱠᱟᱱᱟ? ᱫᱮᱱ ᱢᱳᱵᱟᱭᱤᱞ, ᱫᱮᱱ᱾ ᱢᱮᱱ, ᱤᱧ ᱫᱚ ᱢᱳᱵᱟᱭᱤᱞ ᱫᱚ ᱵᱟᱹᱧ ᱮᱢᱟᱢᱟ᱾ ᱫᱮᱱ, ᱦᱩᱰᱤᱧᱤᱧ ᱩᱫᱩᱜ ᱟᱭᱟ, ᱫᱮᱱ ᱥᱮ᱾ ᱪᱮᱫ ᱮᱢ ᱩᱫᱩᱜ ᱟᱭᱟ, ᱪᱮᱫ? ᱚᱠᱚᱭ ᱴᱷᱮᱱ ᱜᱟᱞᱢᱟᱨᱟᱜ ᱠᱟᱱᱟ? ᱚᱠᱚᱭ ᱴᱷᱮᱱ ᱜᱟᱞᱢᱟᱨᱟᱜᱼᱟ? ᱫᱮᱱ, ᱚᱱᱟ ᱱᱚᱢᱵᱚᱨ ᱨᱮ ᱫᱮᱱ ᱥᱮ᱾ ᱡᱟᱦᱟᱸᱭ ᱴᱷᱮᱱ ᱜᱤᱧ ᱜᱟᱞᱢᱟᱨᱟᱜ ᱠᱟᱱ, ᱪᱮᱫ ᱟᱫᱚ? ᱤᱧ ᱫᱚ ᱢᱳᱵᱟᱭᱤᱞ ᱫᱚ ᱟᱞᱚᱢ ᱠᱚᱭᱮᱧᱟ᱾ ᱫᱮᱱ᱾ ᱵᱩᱡᱽ ᱠᱮᱫᱟᱢ? ᱫᱮᱱ, ᱟᱢᱟᱜ ᱢᱳᱵᱟᱭᱤᱞ ᱠᱟᱱᱟ ᱱᱟ? ᱟᱢᱟᱜ ᱢᱳᱵᱟᱭᱤᱞ ᱠᱟᱱᱟ? ᱢᱳᱵᱟᱭᱤᱞ ᱮᱢ ᱠᱚᱭᱮᱧᱟ? ᱫᱮᱱ, ᱫᱮᱱ, ᱫᱮᱱ᱾ ᱢᱮᱱ, ᱵᱟᱹᱧ ᱮᱢᱟᱢᱟ᱾ ᱢᱳᱵᱟᱭᱤᱞ ᱤᱧ ᱮᱢᱟᱢᱟ? ᱱᱚᱣᱟ ᱜᱮ ᱥᱟᱨᱟᱫᱤᱱ᱾ ᱵᱟᱵᱟ ᱩᱵ ᱵᱟᱱᱟᱢ ᱨᱟᱪᱟ ᱛᱩᱞ ᱞᱮᱛᱟᱢ ᱠᱷᱟᱡ ᱵᱟᱱᱟᱢ ᱟᱹᱭᱠᱟᱹᱣ ᱠᱟᱢᱟ᱾ ᱤᱧ ᱵᱚᱞᱮ ᱜᱟᱞᱢᱟᱨᱟᱜ ᱠᱟᱱᱛᱮ ᱠᱷᱩᱵ ᱦᱤᱥᱠᱟᱹᱢ ᱟᱹᱭᱠᱟᱹᱣ ᱠᱮᱫᱟ ᱟᱢ ᱫᱚ, ᱦᱮᱸ? ᱠᱷᱩᱵ ᱦᱤᱥᱠᱟᱹᱢ ᱟᱹᱭᱠᱟᱹᱣ ᱠᱮᱫᱟ᱾ ᱵᱟᱹᱧ ᱟᱲᱟᱜ ᱠᱟᱢᱟ ᱱᱟ, ᱟᱲᱟᱜ ᱠᱟᱢᱟ ᱱᱟ᱾ ᱯᱩᱨᱟᱹ ᱨᱟᱪᱟ ᱛᱩᱞ ᱛᱟᱢᱟ᱾ ᱟᱲᱟᱜ ᱜᱮ ᱵᱟᱝ ᱟᱲᱟᱜ ᱠᱟᱢᱟ, ᱪᱮᱫ ᱵᱚᱞᱮ ᱵᱩᱡᱽ ᱠᱮᱫᱟ? ᱟᱲᱟᱜ ᱠᱟᱢᱟ ᱱᱟ᱾ ᱦᱮᱸ? ᱠᱟᱱᱟᱢ ᱱᱟ, ᱞᱟᱹᱲᱦᱟᱹᱭ ᱫᱚ ᱠᱷᱩᱵ ᱜᱮ ᱛᱟᱦᱮᱱᱟ ᱛᱟᱢᱟ ᱟᱢ ᱫᱚ᱾ ᱪᱮᱫ ᱵᱟᱠᱷᱟᱡ ᱫᱚ? ᱪᱚᱞᱚ ᱱᱚᱛᱮ ᱢᱟ, ᱤᱧ ᱜᱟᱞᱢᱟᱨᱟᱜ ᱠᱟᱱᱛᱮ ᱦᱤᱥᱠᱟᱹᱢ ᱟᱹᱭᱠᱟᱹᱣ ᱫᱟ᱾ ᱦᱮᱸ? ᱪᱚᱞ ᱦᱤᱥᱠᱟᱹᱢ ᱟᱹᱭᱠᱟᱹᱣ ᱫᱟ, ᱪᱚᱞ ᱦᱤᱥᱠᱟᱹᱢ ᱟᱹᱭᱠᱟᱹᱣ ᱫᱟ᱾ ᱤᱧ ᱜᱟᱞᱢᱟᱨᱟᱜ ᱠᱟᱱᱛᱮ ᱟᱢ ᱫᱚᱢ ᱢᱮᱱᱫᱟ ᱡᱮ ᱱᱩᱭ ᱫᱚ ᱪᱤᱞᱤ ᱠᱚ ᱦᱮᱨᱮᱞ ᱛᱮᱠᱚ ᱯᱷᱳᱱ ᱟᱭ ᱠᱟᱱᱟ, ᱚᱱᱟ ᱛᱮᱜᱮ ᱛᱚ ᱚᱱᱠᱟ ᱫᱚᱢ ᱢᱮᱱᱫᱟ᱾ ᱦᱮᱸ? ᱟᱲᱟᱜ ᱠᱟᱢᱟ ᱞᱟᱝ ᱱᱟ, ᱵᱟᱞᱟᱝ ᱟᱲᱟᱜ ᱠᱟᱢᱟ᱾ ᱯᱩᱨᱟᱹ ᱨᱟᱪᱟ ᱛᱩᱞ ᱜᱮᱛᱟᱢᱟ᱾ ᱦᱮᱸ? ᱟᱲᱟᱜ ᱠᱚ ᱵᱟᱞᱟᱝ ᱟᱲᱟᱜ ᱠᱟᱢ ᱠᱷᱟᱡ ᱫᱚ ᱪᱮᱫ ᱞᱟᱝ ᱵᱩᱡᱽ ᱠᱮᱫᱟ? ᱢᱟᱥᱮ, ᱢᱟ, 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 ᱢᱟ᱾ ᱟᱲᱟᱜ ᱧᱮᱞᱟᱢ᱾ ᱢᱮᱱᱟ, ᱜᱚᱡ ᱠᱤᱫᱤᱧᱟᱢ᱾ ᱜᱚᱡ ᱠᱤᱫᱤᱧᱟᱢ᱾ ᱜᱚᱡ ᱠᱤᱫᱤᱧᱟᱢ? ᱤᱧ? ᱦᱩᱲᱩ ᱨᱚᱦᱚᱭ ᱞᱤᱧ ᱦᱮᱡ ᱟᱠᱟᱱᱟ᱾ ᱦᱮᱸ, ᱦᱮᱸ᱾ ᱟᱫᱚ ᱩᱱᱤ ᱫᱚ ᱦᱩᱲᱩᱭᱮ ᱨᱚᱦᱚᱭ ᱠᱟᱱᱟ᱾ ᱟᱫᱚ ᱤᱧ ᱫᱚ ᱯᱷᱳᱱ ᱦᱮᱡ ᱮᱱ ᱠᱷᱟᱱ ᱱᱚᱛᱮᱧ ᱦᱮᱡ ᱮᱱᱟ᱾ ᱧᱮᱞ ᱠᱮᱜᱼᱤᱧ, ᱢᱮᱱᱫᱟᱹᱧ, "ᱚ, ᱱᱩᱭᱟᱜ ᱱᱚᱢᱵᱚᱨ ᱠᱟᱱ, ᱱᱩᱭᱮ ᱯᱷᱳᱱ ᱟᱠᱟᱫ᱾" ᱦᱮᱸ, ᱦᱮᱸ᱾ ᱦᱮᱸ, ᱚᱱᱟᱛᱤᱧ ᱨᱟᱠᱟᱵ ᱦᱮᱡ ᱮᱱᱟ᱾ ᱩᱱᱤ ᱫᱚ ᱵᱟᱭ ᱧᱮᱞ ᱧᱟᱢᱤᱧ ᱠᱟᱱᱟ, ᱚᱱᱟ ᱚᱴ ᱥᱮᱫ ᱨᱮ ᱢᱤᱱᱟᱹᱧᱟ᱾ ᱦᱮᱸ, ᱟᱨ ᱠᱷᱟᱡ ᱵᱟᱭ ᱞᱟᱹᱭ ᱠᱤᱧᱟᱹ ᱟᱢ ᱫᱟᱫᱟ ᱴᱷᱮᱡ ᱫᱚ᱾ ᱦᱮᱸ, ᱩᱱᱤ ᱴᱷᱮᱡ ᱫᱚ ᱵᱟᱹᱧ ᱵᱩᱡᱽ ᱦᱚᱪᱚᱜ ᱠᱟᱱᱟ᱾ ᱟᱨ ᱵᱟᱭ ᱪᱚ, ᱵᱟᱹᱧ ᱞᱟᱹᱭᱟ, ᱪᱮᱠᱟ ᱞᱟᱹᱜᱤᱫ ᱤᱧ ᱞᱟᱹᱭᱟ? ᱱᱚᱣᱟ ᱠᱟᱛᱷᱟ ᱫᱚ ᱵᱟᱹᱧ ᱞᱟᱹᱭᱟ᱾ ᱟᱞᱟᱝᱟᱜ ᱠᱟᱛᱷᱟ ᱫᱚ ᱛᱤᱥ ᱨᱮᱦᱚᱸ ᱵᱟᱹᱧ ᱞᱟᱹᱭᱟ ᱩᱱᱤ ᱫᱚ᱾ ᱟᱨ ᱠᱷᱟᱡ ᱵᱟᱭ ᱞᱟᱹᱭ ᱠᱤᱧᱟᱹ ᱟᱢ ᱫᱟᱫᱟ ᱴᱷᱮᱱ ᱫᱚ, ᱵᱟᱭ ᱫᱟᱞ ᱦᱚᱪᱚᱧᱟ ᱱᱚᱝᱠᱟ ᱛᱮᱫᱚ᱾ ᱦᱮᱸ, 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 ᱦᱮᱸ᱾ ᱟᱪᱪᱷᱟ, ᱴᱷᱤᱠ ᱜᱮᱭᱟ, ᱤᱱᱠᱟ ᱜᱮᱞᱟᱝ ᱜᱟᱞᱢᱟᱨᱟᱜᱼᱟ, ᱦᱮᱸ? ᱟᱨ ᱠᱷᱟᱡ ᱱᱟᱦᱟᱜ ᱮ ᱤᱫᱨᱤᱣᱟᱹᱧᱟᱹ ᱦᱟᱸᱜ, ᱢᱮᱱᱟᱭ ᱦᱟᱸᱜ, ᱱᱩᱭ ᱫᱚ ᱥᱟᱨᱟᱫᱤᱱ, ᱥᱟᱨᱟᱫᱤᱱᱮ ᱫᱟᱹᱲ ᱨᱟᱠᱟᱵᱚᱜ ᱠᱟᱱᱟ ᱚᱱᱛᱮ ᱜᱮ᱾ ᱪᱤᱞᱤ ᱠᱚᱪᱚ ᱠᱚ ᱯᱷᱳᱱᱟᱭ, ᱚᱱᱠᱟᱭᱟᱭ ᱟᱨ ᱠᱷᱟᱡ, ᱥᱚᱜᱟᱭ ᱟᱨ ᱠᱷᱟᱡ᱾ ᱦᱮᱸ, ᱦᱮᱸ, ᱦᱮᱸ᱾ ᱨᱚᱦᱚᱭ ᱦᱚᱫ ᱞᱟᱹᱜᱤᱫ ᱞᱤᱧ, ᱦᱮᱸ? ᱴᱷᱤᱠ ᱜᱮᱭᱟ᱾ ᱦᱮᱸ, ᱦᱮᱸ᱾ ᱦᱮᱸ ᱢᱟ᱾ ᱱᱮ ᱦᱚᱲ ᱛᱤᱱᱟᱹᱜ ᱠᱚᱥᱴᱚ ᱢᱚᱥᱴᱚ ᱛᱮ ᱨᱚᱦᱚᱭᱮᱫᱟ, ᱟᱨ ᱦᱟᱸᱰᱮ ᱱᱟᱦᱟᱜ ᱟᱡ ᱫᱚᱭ ᱞᱟᱹᱭᱟ, "ᱟᱹᱰᱤ ᱛᱮᱫ ᱰᱟᱸᱰᱟ ᱦᱟᱹᱥᱩᱭᱤᱫᱤᱧᱟ, ᱰᱟᱸᱰᱟ ᱦᱟᱹᱥᱩᱭᱤᱫᱤᱧᱟ, ᱰᱟᱸᱰᱟ ᱦᱟᱹᱥᱩᱭᱤᱫᱤᱧᱟ᱾" ᱟᱨ ᱨᱚᱦᱚᱭᱮᱫᱟ ᱪᱤᱠᱟᱹᱭᱮᱫᱟ? ᱠᱷᱮᱛ ᱨᱮ ᱛᱮ ᱵᱟᱭ ᱨᱚᱦᱚᱭᱮᱫᱟ, ᱠᱷᱟᱹᱞᱤ ᱤᱧ ᱨᱚᱦᱚᱭᱮᱫᱟ, ᱠᱷᱟᱹᱞᱤ ᱤᱧ᱾ ᱪᱮᱫ ᱟᱫᱚ ᱚᱱᱠᱟ ᱫᱚ, ᱱᱩᱭ ᱫᱚ ᱚᱱᱠᱟ ᱜᱮ, ᱚᱱᱠᱟᱱ ᱜᱮᱭᱟᱭ ᱱᱩᱭ ᱫᱚ᱾ ᱜᱚᱴᱟ ᱫᱤᱱ, ᱜᱚᱴᱟ ᱥᱟᱞ ᱠᱟᱹᱢᱤ ᱫᱚ ᱵᱟᱝ ᱥᱟᱱᱟᱭᱮᱭᱟ, ᱠᱟᱹᱢᱤ ᱫᱚ ᱵᱟᱝ ᱥᱟᱱᱟᱭᱮᱭᱟ᱾ ᱦᱚᱲ ᱫᱚ ᱵᱟᱹᱭᱦᱟᱹᱲ ᱨᱮ ᱛᱤᱱᱟᱹᱜ ᱠᱟᱹᱢᱤᱭᱮᱫᱟ, ᱱᱩᱭ ᱫᱚ ᱵᱟᱝ᱾ ᱦᱟᱱᱮ ᱜᱟᱞᱢᱟᱨᱟᱜ, ᱢᱳᱵᱟᱭᱤᱞ ᱛᱮ ᱜᱟᱞᱢᱟᱨᱟᱜ, ᱚᱱᱟ ᱫᱚ ᱠᱷᱩᱵ ᱡᱩᱴᱟᱹᱝ ᱢᱮᱱᱟᱜ᱾ ᱵᱟᱹᱧ ᱨᱚᱦᱚᱭᱟ, ᱤᱧ ᱦᱚᱸ ᱱᱚᱜᱼᱚᱭ ᱤᱫᱨᱤ ᱛᱮᱧ ᱨᱟᱠᱟᱵ ᱦᱮᱡ ᱮᱱᱟ᱾ ᱚᱠᱚᱭ ᱠᱚᱠᱚ ᱯᱷᱳᱱᱟᱭ ᱠᱟᱱᱟ, ᱚᱠᱚᱭ ᱠᱚ ᱵᱟᱝ᱾ ᱢᱤᱫ ᱨᱚᱠᱚᱢᱮ ᱨᱟᱠᱟᱵᱚᱜ ᱠᱟᱱᱟ, ᱢᱤᱫ ᱨᱚᱠᱚᱢ, ᱢᱤᱫ ᱨᱚᱠᱚᱢ ᱮᱛᱮ ᱨᱟᱠᱟᱵᱚᱜ ᱠᱟᱱᱟ᱾ ᱦᱟᱨᱮ ᱦᱟᱨᱮ, ᱱᱤᱝᱠᱟᱱ ᱦᱚᱲ ᱫᱚ ᱠᱟᱹᱢᱤ ᱞᱟᱹᱜᱤᱫ ᱤᱭᱟᱹ ᱵᱟᱲᱟᱭ ᱢᱮ, ᱟᱨ ᱩᱱᱤ ᱫᱚ ᱢᱳᱵᱟᱭᱤᱞ ᱨᱮ ᱜᱟᱞᱢᱟᱨᱟᱜ ᱞᱟᱹᱜᱤᱫ᱾ ᱢᱤᱫ ᱨᱚᱠᱚᱢᱮ ᱩᱰᱩᱝᱚᱜᱼᱟᱭ, ᱢᱤᱫ ᱨᱚᱠᱚᱢ᱾ ᱟᱨ ᱱᱟᱦᱟᱜ ᱫᱤᱱᱟᱹᱢ ᱫᱚ ᱟᱡ ᱮ ᱧᱩᱛᱩᱢᱚᱜᱼᱟ, ᱟᱡ ᱠᱟᱹᱢᱤ ᱟᱭᱳ ᱧᱩᱛᱩᱢᱚᱜᱼᱟ, ᱠᱟᱹᱢᱤ ᱟᱭᱳ᱾ ᱱᱤᱝᱠᱟᱱ ᱦᱚᱲ ᱠᱟᱹᱢᱤ ᱢᱮ, ᱟᱡ ᱮ ᱧᱩᱛᱩᱢᱚᱜᱼᱟ᱾ ᱚᱱᱠᱟᱱ ᱜᱚᱜᱚ ᱦᱚᱲ ᱠᱟᱱᱟᱭᱮ, ᱠᱚᱢ ᱤᱭᱟᱹ ᱫᱚ ᱵᱟᱹᱱᱩᱭᱟ ᱱᱩᱭ ᱫᱚ᱾ ᱟᱨ ᱤᱧ ᱫᱚ ᱩᱱᱟᱹᱜ ᱤᱧ ᱠᱟᱹᱢᱤᱭᱟ, ᱩᱱᱟᱹᱜ ᱤᱧ ᱠᱟᱹᱢᱤᱭᱟ, ᱵᱟᱵᱟ ᱨᱮ ᱵᱟᱝ᱾ ᱤᱧ ᱫᱚ ᱧᱩᱛᱩᱢ ᱜᱮ ᱵᱟᱹᱱᱩᱜᱼᱟ, ᱧᱩᱛᱩᱢ ᱜᱮ ᱵᱟᱹᱱᱩᱜᱼᱟ᱾ ᱵᱟᱯ ᱨᱮ ᱵᱟᱯ, ᱤᱫᱨᱤ ᱛᱤᱧ ᱞᱟᱸᱜᱟ ᱪᱟᱵᱟᱭᱮᱱᱟ ᱤᱧ ᱫᱚ᱾ ᱩᱱ ᱢᱟᱨᱟᱝ ᱠᱷᱮᱛ ᱛᱤᱥ ᱟᱫᱚᱞᱤᱧ ᱨᱚᱦᱚᱭ ᱯᱩᱨᱟᱹᱣᱟ ᱢᱟ? ᱱᱩᱭ ᱫᱚ ᱩᱥᱟᱹᱨᱟ ᱢᱮᱱ ᱞᱮᱫ ᱠᱷᱟᱡ, ᱱᱩᱭ ᱫᱚ ᱦᱟᱱᱮ ᱯᱷᱳᱱ ᱜᱮ ᱦᱮᱡ ᱟᱭᱟ, ᱯᱷᱳᱱ ᱜᱮ ᱦᱮᱡ ᱟᱭᱟ, ᱜᱷᱟᱱᱮ ᱜᱷᱟᱱᱮ ᱩᱰᱩᱝᱚᱜᱼᱟ, ᱜᱷᱟᱱᱮ ᱜᱷᱟᱱᱮ ᱩᱰᱩᱝᱚᱜᱼᱟ᱾ ᱱᱮ ᱦᱚᱲ ᱛᱤᱱᱟᱹᱜ ᱠᱚᱥᱴᱚ ᱢᱚᱥᱴᱚ ᱛᱮ ᱨᱚᱦᱚᱭᱮᱫᱟ, ᱟᱨ ᱦᱟᱸᱰᱮ ᱱᱟᱦᱟᱜ ᱟᱡ ᱫᱚᱭ ᱞᱟᱹᱭᱟ, "ᱟᱹᱰᱤ ᱛᱮᱫ ᱰᱟᱸᱰᱟ ᱦᱟᱹᱥᱩᱭᱤᱫᱤᱧᱟ, ᱰᱟᱸᱰᱟ ᱦᱟᱹᱥᱩᱭᱤᱫᱤᱧᱟ, ᱰᱟᱸᱰᱟ ᱦᱟᱹᱥᱩᱭᱤᱫᱤᱧᱟ᱾" ᱟᱨ ᱨᱚᱦᱚᱭᱮᱫᱟ ᱪᱤᱠᱟᱹᱭᱮᱫᱟ? ᱠᱷᱮᱛ ᱨᱮ ᱛᱮ ᱵᱟᱭ ᱨᱚᱦᱚᱭᱮᱫᱟ, ᱠᱷᱟᱹᱞᱤ ᱤᱧ ᱨᱚᱦᱚᱭᱮᱫᱟ, ᱠᱷᱟᱹᱞᱤ ᱤᱧ᱾ ᱟᱫᱚ ᱚᱱᱠᱟ ᱫᱚ, ᱱᱩᱭ ᱫᱚ ᱚᱱᱠᱟ ᱜᱮ, ᱚᱱᱠᱟᱱ ᱜᱮᱭᱟᱭ ᱱᱩᱭ ᱫᱚ᱾ ᱜᱚᱴᱟ ᱫᱤᱱ, ᱜᱚᱴᱟ ᱥᱟᱞ ᱠᱟᱹᱢᱤ ᱫᱚ ᱵᱟᱝ ᱥᱟᱱᱟᱭᱮᱭᱟ, ᱠᱟᱹᱢᱤ ᱫᱚ ᱵᱟᱝ ᱥᱟᱱᱟᱭᱮᱭᱟ᱾ ᱦᱚᱲ ᱫᱚ ᱵᱟᱹᱭᱦᱟᱹᱲ ᱨᱮ ᱛᱤᱱᱟᱹᱜ ᱠᱟᱹᱢᱤᱭᱮᱫᱟ, ᱱᱩᱭ ᱫᱚ ᱵᱟᱝ᱾ ᱦᱟᱱᱮ ᱜᱟᱞᱢᱟᱨᱟᱜ, ᱢᱳᱵᱟᱭᱤᱞ ᱛᱮ ᱜᱟᱞᱢᱟᱨᱟᱜ, ᱚᱱᱟ ᱫᱚ ᱠᱷᱩᱵ ᱡᱩᱴᱟᱹᱝ ᱢᱮᱱᱟᱜ ᱛᱟᱭᱟ᱾ ᱪᱮᱫ ᱞᱮᱠᱟ ᱪᱚ ᱜᱟᱹᱪᱷᱤ ᱦᱚᱸ ᱪᱷᱩᱴᱟᱹᱣ ᱠᱟᱜ, ᱢᱟᱨᱟᱝᱤᱡ ᱦᱚᱸ ᱦᱟᱸᱰᱮ ᱱᱟᱸᱰᱮ, ᱜᱟᱹᱪᱷᱤ ᱜᱮ ᱵᱟᱝ ᱟᱱᱴᱟᱜ ᱠᱟᱱᱟ᱾ ᱦᱮᱸ, ᱱᱤᱝᱠᱟᱱ ᱦᱚᱲ ᱛᱮᱧ ᱟᱹᱜᱩᱭᱟ, ᱛᱚᱵᱮ ᱛᱚᱢ ᱨᱚᱦᱚᱭ᱾ ᱟᱲᱮ ᱦᱚᱸ ᱵᱟᱭ ᱞᱟᱜ ᱟᱠᱟᱜᱼᱟ, ᱟᱲᱮ ᱟᱲᱮ ᱛᱮᱦᱚᱸ ᱟᱨ ᱫᱮ ᱢᱟᱹᱨᱭᱟᱹᱭ ᱞᱚᱥᱚᱫ ᱦᱚᱪᱚ ᱟᱠᱟᱜᱼᱟᱭ᱾ ᱛᱤᱱᱟᱹᱜ ᱵᱟᱹᱲᱛᱤ ᱛᱟᱦᱮᱱ ᱠᱟᱱᱟ ᱟᱲᱮ ᱥᱮᱫ ᱫᱚ, ᱱᱚᱜᱼᱚᱭ ᱛᱤᱱᱟᱹᱜ ᱵᱟᱹᱲᱛᱤ᱾ ᱟᱪᱪᱷᱟ, ᱢᱟᱥᱮ᱾ ᱮᱱᱟ ᱫᱮ ᱟᱲᱮ ᱞᱟᱜ ᱜᱷᱟᱹᱲᱤᱡ ᱫᱚᱢ ᱧᱮᱞ ᱞᱮᱫᱮᱭᱟ ᱥᱮ ᱵᱟᱝᱟ ᱢᱟᱨᱟᱝᱤᱡ ᱫᱚ? ᱤᱧ ᱫᱚ ᱪᱮᱫ ᱮᱢ ᱢᱤᱛᱟᱹᱧ ᱠᱟᱱᱟ? ᱟᱫᱚ ᱟᱢ ᱫᱚ ᱵᱟᱢ ᱢᱮᱱ ᱫᱟᱲᱮᱭᱟᱭ ᱠᱟᱱᱟ? ᱦᱮᱸ? ᱚᱱᱟᱢ ᱧᱮᱞ ᱧᱟᱢᱮᱫ ᱠᱷᱟᱱ, ᱟᱢ ᱫᱚ ᱵᱟᱢ ᱧᱮᱞᱚᱜ ᱠᱟᱱᱟ᱾ ᱪᱮᱫ ᱞᱮᱠᱟᱧ ᱧᱮᱞᱚᱜᱼᱟ ᱤᱧ ᱫᱚ? ᱦᱮᱸ? ᱚᱠᱟᱛᱮᱢ ᱥᱮᱱ ᱞᱮᱱᱟ, ᱚᱠᱟᱛᱮ? ᱦᱮᱸ? ᱟᱢ ᱫᱚ ᱯᱷᱳᱱ ᱨᱮ ᱜᱟᱞᱢᱟᱨᱟᱜ ᱜᱮ ᱫᱚ, ᱚᱱᱟ ᱜᱮ ᱠᱟᱢ ᱛᱟᱢ ᱫᱚ ᱵᱟᱝ? ᱟᱫᱚ ᱤᱧ ᱜᱟᱞᱢᱟᱨᱟᱜ ᱠᱟᱱ ᱠᱷᱟᱡ ᱫᱚ ᱪᱮᱫ ᱦᱤᱥᱠᱟᱹ ᱜᱮᱢ ᱟᱹᱭᱠᱟᱹᱣ ᱫᱟ ᱟᱢ ᱫᱚ? ᱦᱮᱸ? ᱟᱨᱦᱚᱸ ᱯᱷᱳᱱ ᱦᱮᱡ ᱮᱱᱟ, ᱚᱠᱚᱭᱴᱟᱜ ᱪᱚᱠᱚ ᱯᱷᱳᱱ ᱪᱚ ᱟᱨᱦᱚᱸ ᱠᱚ ᱯᱷᱳᱱ ᱟᱹᱫᱤᱧ᱾ ᱦᱟᱯᱳᱭ, ᱪᱟᱞᱟᱣ ᱞᱮᱱ ᱜᱤᱧ, ᱜᱟᱞᱢᱟᱨᱟᱣ ᱞᱮᱱ ᱜᱤᱧ᱾ ᱯᱷᱳᱱ ᱠᱮᱫᱟ ᱠᱚ ᱟᱨᱦᱚᱸ ᱚᱠᱚᱭ ᱪᱚ, ᱪᱟᱞᱟᱣ ᱞᱮᱱ ᱜᱤᱧ᱾ ᱤᱱᱟᱹᱜ ᱜᱤᱧ ᱨᱚᱦᱚᱭᱟ, ᱜᱟᱞᱢᱟᱨᱟᱣ ᱞᱮᱱ ᱜᱤᱧ᱾ ᱦᱟᱯᱳᱭ ᱱᱟ ᱦᱟᱯᱳᱭ, ᱚᱠᱟᱛᱮ? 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 ᱜᱟᱞᱢᱟᱨᱟᱣ ᱞᱮᱱ ᱜᱤᱧ, ᱯᱷᱳᱱ ᱦᱮᱡ ᱠᱟᱱ ᱛᱤᱧᱟᱹ᱾ ᱜᱟᱞᱢᱟᱨᱟᱜ ᱟᱭ? ᱚᱸᱰᱮ ᱵᱟᱢ ᱨᱚᱦᱚᱭ ᱫᱟᱲᱮᱭᱟᱜ ᱠᱟᱱ? ᱛᱤᱱᱟᱹᱜ ᱡᱷᱟᱹᱞ ᱤᱧ ᱵᱟᱹᱜᱤ ᱦᱚᱴᱚᱣᱟᱫ ᱢᱮᱭᱟ? ᱧᱮᱞ ᱢᱮᱥᱮ, ᱧᱮᱞ ᱢᱮᱥᱮ, ᱛᱟᱲᱟᱢ ᱟᱹᱜᱩᱭᱮᱫᱟ᱾ ᱦᱳᱭ᱾ ᱟᱨ ᱵᱟᱢ ᱦᱮᱡ ᱫᱟᱲᱮᱭᱟᱜ ᱠᱟᱱᱟ? ᱟᱢ ᱫᱚ ᱤᱧ ᱧᱮᱞ ᱛᱮ ᱦᱤᱥᱠᱟᱹ ᱜᱮᱢ ᱟᱹᱭᱠᱟᱹᱣ ᱮᱫᱟ᱾ ᱱᱤᱛᱚᱜ ᱯᱷᱳᱱ ᱦᱮᱡ ᱜᱚᱫ ᱟᱹᱫᱤᱧ ᱠᱷᱟᱱ, ᱜᱟᱞᱢᱟᱨᱟᱣ ᱤᱧ ᱪᱟᱞᱟᱜ ᱠᱟᱱ ᱠᱷᱟᱱ ᱢᱮᱱᱫᱟ ᱵᱚᱞᱮ, ᱚᱠᱟᱛᱮᱢ ᱪᱟᱞᱟᱜ ᱠᱟᱱᱟ? ᱵᱟᱢ ᱨᱚᱦᱚᱭ ᱫᱟᱲᱮᱭᱟᱜ ᱠᱟᱱᱟ? ᱦᱮᱸ? ᱟᱹᱰᱤᱢ ᱨᱚᱦᱚᱭ ᱫᱟᱲᱮᱭᱟᱜ ᱠᱟᱱᱟ ᱟᱢ ᱫᱚ, ᱠᱷᱩᱵ ᱮᱢ ᱨᱚᱦᱚᱭ ᱫᱟᱲᱮᱭᱟᱜ ᱠᱟᱱᱟ᱾ ᱱᱮᱜᱼᱮ ᱱᱤᱱ ᱢᱟᱨᱟᱝ ᱦᱚᱨᱟᱢ ᱤᱫᱤᱭᱮᱫᱟ, ᱟᱨ ᱵᱚᱞᱮᱢ ᱢᱮᱱᱫᱟ ᱵᱚᱞᱮ ᱵᱟᱢ ᱨᱚᱦᱚᱭ ᱫᱟᱲᱮᱭᱟᱜ ᱠᱟᱱᱟ, ᱤᱧ ᱜᱮᱢ ᱢᱮᱛᱟᱣᱟᱹᱧ ᱠᱟᱱᱟ᱾ ᱛᱤᱱ ᱢᱟᱨᱟᱝ ᱦᱚᱨᱟ ᱨᱮᱱᱟᱜ ᱟᱢ ᱫᱚᱢ ᱟᱢ ᱧᱮᱞ ᱛᱟᱢ ᱱᱟ᱾ ᱦᱮᱸ? ᱪᱮᱫ ᱵᱩᱡᱽ ᱠᱮᱫᱟ? ᱦᱮᱸ? ᱤᱧ ᱫᱚ ᱱᱟ ᱟᱢ ᱠᱷᱚᱱ ᱫᱚ ᱞᱟᱹᱴᱩ ᱜᱤᱧ ᱤᱫᱤᱭᱮᱫᱟ᱾ ᱟᱢ ᱫᱚ ᱱᱮᱜᱼᱮ ᱱᱤᱱ ᱢᱟᱨᱟᱝ ᱮᱢ ᱤᱫᱤᱭᱮᱫᱟ, ᱟᱫᱚ ᱪᱮᱫ ᱵᱟᱢ ᱪᱟᱞᱟᱜᱼᱟ? ᱟᱨ ᱛᱤᱱᱟᱹᱜ ᱫᱚᱢ ᱞᱟᱹᱭᱟ ᱦᱟᱸᱜ, ᱤᱧ ᱱᱚᱰᱮ ᱦᱟᱹᱥᱩᱭᱤᱫᱤᱧᱟ, ᱱᱚᱰᱮ ᱦᱟᱹᱥᱩᱭᱤᱫᱤᱧᱟ᱾ ᱵᱟᱹᱲᱤᱡ ᱠᱟᱱᱟᱭᱟ᱾ ᱪᱮᱦᱨᱟ ᱞᱟᱝ ᱪᱟᱯᱟᱫ ᱢᱮᱭᱟ, ᱰᱷᱮᱨ ᱟᱞᱚᱢ ᱨᱟᱸᱜᱟᱣ ᱦᱚᱪᱚᱧᱟ᱾ ᱮᱠᱫᱚᱢ ᱵᱚᱞᱮ ᱠᱷᱩᱵ ᱠᱷᱟᱹᱴᱩᱣᱟᱹ ᱞᱮᱠᱟᱢ ᱧᱮᱞᱚᱜ ᱠᱟᱱᱟ ᱵᱟᱝ? ᱟᱢ ᱫᱚ ᱱᱟ ᱪᱷᱚᱠᱲᱟ ᱫᱚ ᱠᱷᱩᱵ ᱡᱚᱴᱟ ᱦᱮᱱᱟᱢᱟ᱾ ᱟᱨ ᱟᱢ ᱫᱚ ᱵᱟᱝ? ᱤᱧ ᱜᱮ ᱵᱚᱞᱮ ᱢᱮᱛᱟᱹᱧ ᱠᱟᱱᱟ᱾ ᱦᱮᱸ? ᱢᱟ ᱧᱮᱞ ᱢᱮ᱾ ᱪᱮᱫ ᱮᱢ ᱦᱚᱨ ᱠᱟᱫᱟ? ᱪᱮᱫ ᱮᱢ ᱦᱚᱨ ᱠᱟᱫᱟ? ᱢᱟ ᱧᱮᱞ ᱢᱮ᱾ ᱪᱮᱫ ᱤᱧ ᱧᱮᱞᱟ? ᱦᱚᱨᱟ ᱧᱮᱞ ᱛᱟᱢ ᱦᱚᱨᱟ᱾ ᱟᱨ ᱪᱮᱫ ᱞᱮᱠᱟᱢ ᱮᱜᱮᱨ ᱠᱤᱧᱟ ᱤᱧ? ᱟᱹᱰᱤ ᱢᱟᱨᱟᱝ ᱦᱚᱨᱟ ᱤᱫᱤ ᱞᱮᱠᱟᱢ ᱧᱮᱞᱚᱜ ᱠᱟᱱᱟ ᱟᱢ ᱫᱚ᱾ ᱠᱟᱹᱴᱤᱡ ᱠᱟᱹᱴᱤᱡ ᱦᱚᱨᱟ ᱤᱫᱤᱭᱮᱫᱟ᱾ ᱟᱨ ᱵᱚᱞᱮ ᱟᱡ ᱫᱚ ᱵᱚᱞᱮ ᱠᱷᱩᱵ ᱵᱚᱞᱮ ᱤᱧ ᱠᱟᱹᱢᱤ ᱫᱟᱲᱮᱭᱟᱜ ᱠᱟᱱᱟ᱾ ᱟᱢᱟᱜ ᱜᱮ ᱠᱟᱹᱢᱤ ᱫᱚ ᱵᱚᱞᱮ, ᱤᱧᱟᱹᱜ ᱫᱚ ᱵᱟᱝ᱾ ᱟᱡ ᱫᱚ ᱪᱮᱫ ᱞᱮᱠᱟ ᱵᱚᱞᱮ ᱧᱩᱛᱩᱢᱚᱜ ᱠᱟᱱᱟ᱾ ᱠᱷᱩᱵ ᱠᱷᱟᱹᱴᱩᱣᱟᱹ ᱠᱟᱱᱟ ᱟᱢ ᱫᱚ, ᱵᱟᱝ? ᱦᱮᱸ? ᱚᱱᱠᱟ ᱟᱞᱚᱢ ᱢᱮᱛᱟᱹᱧᱟ᱾ ᱢᱮᱱ ᱵᱟᱠᱷᱟᱡ ᱥᱟᱲᱟ᱾ ᱠᱷᱟᱹᱞᱤ ᱟᱢ ᱫᱚ ᱨᱚᱲ ᱜᱮᱛᱟᱢ᱾ ᱦᱮᱸ? ᱨᱚᱲ ᱜᱮᱛᱟᱢ ᱵᱮᱪᱮ ᱵᱮᱪᱮ᱾ ᱦᱮᱸ, ᱨᱚᱲ ᱜᱮᱛᱤᱧ᱾ ᱟᱨ ᱟᱢ ᱫᱚ ᱚᱱᱟ ᱵᱟᱝ, ᱟᱢᱟᱜ ᱛᱚᱥᱱᱟ ᱫᱚ ᱵᱟᱹᱱᱩᱜ ᱛᱟᱢᱟ᱾ ᱤᱧᱟᱹᱜ ᱜᱮ ᱢᱚᱪᱟ ᱵᱚᱞᱮ ᱵᱮᱪᱮ ᱵᱮᱪᱮ, ᱟᱢᱟᱜ ᱫᱚ ᱵᱟᱹᱱᱩᱜ ᱛᱟᱢᱟ᱾ ᱵᱚᱦᱚᱜ ᱦᱤᱥᱠᱟᱹᱢ ᱟᱹᱭᱠᱟᱹᱣ ᱫᱟ᱾ ᱟᱢ ᱫᱚ ᱵᱟᱝ ᱦᱤᱥᱠᱟᱹᱜ ᱠᱟᱱᱟ ᱵᱟᱝ? ᱦᱮᱸ? ᱟᱢ ᱫᱚ ᱚᱠᱚᱭ ᱯᱷᱳᱱ ᱟᱫ ᱢᱮ ᱛᱟᱦᱮᱱᱟ? ᱦᱟᱸᱰᱮ ᱫᱟᱨᱮ ᱵᱩᱴᱟᱹ ᱨᱮ ᱥᱮᱱ ᱠᱟᱛᱮ ᱜᱟᱞᱢᱟᱨᱟᱜ ᱠᱟᱱ ᱛᱟᱦᱮᱱᱟ? ᱟᱫᱚ ᱱᱟ, ᱡᱟᱦᱟᱸᱭ ᱜᱮ ᱯᱷᱳᱱ ᱟᱹᱫᱤᱧ ᱛᱟᱦᱮᱸᱫ᱾ ᱢᱟ ᱞᱟᱹᱭ ᱢᱮ᱾ ᱪᱮᱫ ᱟᱫᱚ ᱟᱢ ᱫᱚ ᱟᱸᱴ ᱮᱢ ᱟᱹᱭᱠᱟᱹᱣ ᱫᱟ? ᱚᱱᱠᱟ ᱢᱮᱛᱟᱹᱧᱟ, ᱚᱱᱠᱟ ᱢᱮᱛᱟᱹᱧᱟ, ᱧᱮᱞ ᱫᱟᱢ? ᱦᱮᱸ? ᱡᱟᱹᱥᱛᱤ ᱟᱞᱚᱢ ᱢᱮᱱᱟ᱾ ᱚᱠᱚᱭ ᱥᱟᱨᱟᱫᱤᱱ ᱦᱩᱰᱤᱧ ᱜᱮ ᱯᱷᱳᱱ ᱫᱟ? ᱥᱮ ᱚᱠᱚᱭ ᱯᱷᱳᱱ ᱫᱟ ᱱᱟ? ᱦᱮᱸ? ᱦᱮᱸ? ᱩᱱᱤ ᱵᱟᱠᱷᱟᱡ ᱫᱚ ᱚᱠᱚᱭ ᱛᱚᱵᱮ ᱯᱷᱳᱱ ᱫᱟ? ᱠᱚᱲᱟ ᱦᱚᱲ? ᱜᱟᱞᱢᱟᱨᱟᱜ ᱜᱮ᱾ ᱦᱮᱸ? ᱯᱷᱳᱱ ᱛᱮ ᱜᱟᱞᱢᱟᱨᱟᱜ ᱜᱮ᱾ ᱢᱮᱱ ᱫᱟᱢ, ᱱᱩᱭ ᱫᱚ ᱪᱤᱞᱤ ᱠᱚ ᱠᱚᱲᱟ ᱪᱚ ᱡᱟᱹᱱᱤᱡ ᱠᱚ ᱯᱷᱳᱱ ᱟᱭ ᱠᱟᱱᱟ᱾ ᱚᱱᱟ ᱡᱟᱹᱱᱤᱡ ᱮᱢ ᱥᱚᱠ ᱫᱟ, ᱚᱱᱟ ᱠᱷᱟᱹᱛᱤᱨ ᱛᱮ ᱚᱱᱠᱟ ᱫᱚᱢ ᱢᱮᱛᱟᱹᱣᱟᱹᱧ ᱠᱟᱱᱟ᱾ ᱦᱮᱸ? ᱪᱮᱫ ᱱᱚᱣᱟ ᱫᱚ ᱠᱟᱹᱢᱤ ᱫᱚ ᱵᱟᱝ ᱦᱩᱭᱩᱜᱼᱟ ᱥᱮ ᱪᱮᱫ? ᱦᱮᱸ? ᱪᱮᱫ ᱮᱢ ᱵᱩᱡᱽ ᱠᱮᱫᱟ? ᱠᱟᱹᱢᱤᱭᱮᱫ ᱜᱮ ᱠᱷᱟᱹᱛᱤᱨ ᱫᱚ ᱤᱧ ᱫᱚ ᱪᱮᱫ ᱫᱩᱲᱩᱵ ᱠᱚᱧ ᱦᱮᱡ ᱠᱟᱱᱟ? ᱦᱮᱸ? ᱚᱠᱚᱭ ᱛᱤᱱᱟᱹᱜ ᱠᱟᱹᱢᱤ ᱠᱮᱫᱟ? ᱚᱠᱚᱭ? ᱞᱟᱹᱭ ᱢᱮᱥᱮ᱾ ᱦᱮᱸ? ᱠᱟᱹᱢᱤ ᱫᱚ ᱟᱢᱟᱜ ᱜᱮᱛᱟᱢ ᱠᱟᱹᱢᱤ ᱫᱚ᱾ ᱚᱱᱠᱟ ᱜᱮ ᱨᱚᱲ ᱟᱢᱟ᱾ ᱧᱮᱞ ᱢᱮ᱾ ᱦᱮᱸ? ᱧᱮᱞ ᱢᱮ᱾ ᱢᱟᱥᱮ᱾ ᱧᱮᱞ ᱢᱮ᱾ ᱪᱮᱫ ᱵᱚᱞᱮ ᱵᱩᱡᱽ ᱠᱮᱫᱟ? ᱵᱩᱡᱽ ᱠᱮᱫᱟ? ᱵᱟᱢ ᱵᱚᱞᱮᱭᱟ᱾ ᱤᱧ ᱫᱚ ᱵᱟᱹᱧ ᱨᱟᱪᱟᱜ ᱫᱟᱲᱮᱭᱟᱢᱟ᱾ ᱤᱧ ᱫᱚ ᱵᱟᱹᱧ ᱨᱟᱪᱟᱜ ᱫᱟᱲᱮᱭᱟᱢᱟ᱾ ᱤᱧ ᱫᱚ ᱟᱢ ᱫᱚ ᱵᱟᱹᱧ ᱫᱟᱞ ᱫᱟᱲᱮᱭᱟᱢᱟ᱾ ᱪᱮᱫ ᱮᱢ ᱵᱩᱡᱽ ᱠᱮᱫᱟ? ᱪᱮᱫ ᱮᱢ ᱵᱩᱡᱽ ᱠᱮᱫᱟ? ᱟᱨ ᱟᱢ ᱫᱚ ᱪᱮᱫ ᱮᱢ ᱵᱩᱡᱽ ᱠᱮᱫᱟ? ᱤᱧᱟᱹᱜ ᱛᱤ ᱦᱚᱸ ᱢᱮᱱᱟᱜ ᱛᱤᱧ ᱜᱮᱭᱟ᱾ ᱟᱨ ᱤᱧᱟᱹᱜ ᱛᱤ ᱦᱚᱸ ᱢᱮᱱᱟᱜ ᱛᱤᱧ ᱜᱮᱭᱟ᱾ ᱠᱟᱱ ᱦᱚᱲ ᱵᱚᱞᱮ ᱜᱟᱞᱢᱟᱨᱟᱜ ᱠᱟᱱᱛᱮ ᱠᱷᱩᱵ ᱟᱸᱴ ᱟᱹᱭᱠᱟᱹᱣ ᱠᱮᱫᱟᱭ᱾ ᱠᱷᱩᱵ ᱦᱤᱥᱠᱟᱹᱢ ᱟᱹᱭᱠᱟᱹᱣ ᱫᱟ ᱵᱟᱝ? ᱪᱟᱞᱟᱜ ᱢᱮ, ᱨᱚᱦᱚᱭ ᱢᱮ ᱚᱸᱰᱮ᱾ ᱪᱟᱞᱟᱜ ᱢᱮ᱾ ᱵᱟᱹᱧ ᱨᱚᱦᱚᱭᱟ᱾ ᱪᱟᱞᱟᱜ ᱢᱮ᱾ ᱵᱟᱹᱧ ᱨᱚᱦᱚᱭᱟ᱾ ᱪᱟᱞᱟᱜ ᱢᱮ᱾ ᱨᱚᱦᱚᱭᱟᱹᱧ᱾ ᱯᱷᱳᱱ ᱦᱮᱡ ᱠᱟᱱᱟ, ᱛᱟᱦᱞᱮ ᱜᱟᱞᱢᱟᱨᱟᱣ ᱞᱟᱦᱟ ᱞᱮᱱ ᱜᱮ, ᱛᱟᱨᱯᱚᱨᱮ ᱨᱚᱦᱚᱭ ᱠᱷᱟᱡ ᱤᱧ ᱨᱚᱦᱚᱭᱟ᱾ ᱠᱟᱹᱴᱤᱡ ᱢᱟᱨᱟᱝ ᱦᱚᱨᱟᱢ ᱤᱫᱤᱭᱮᱫᱟ᱾ ᱟᱡ ᱫᱚ ᱵᱚᱞᱮ ᱠᱷᱩᱵ ᱵᱚᱞᱮ ᱠᱟᱹᱢᱤ ᱟᱭᱳ ᱞᱮᱠᱟ ᱵᱚᱞᱮ ᱧᱮᱞᱚᱜ ᱠᱟᱱᱟ, ᱟᱨ ᱱᱤᱝᱠᱟᱱ ᱦᱚᱲᱟᱜ ᱫᱚ ᱠᱟᱹᱢᱤ ᱜᱮ ᱵᱟᱭ ᱧᱩᱛᱩᱢᱟᱜ ᱠᱟᱱᱟ᱾ ᱢᱟ ᱱᱟ, ᱨᱚᱦᱚᱭ ᱢᱮ᱾ ᱪᱮᱫ ᱱᱟ, ᱧᱮᱞ ᱫᱟᱢ ᱥᱮ? ᱪᱮᱫ ᱱᱟ? ᱟᱢ ᱫᱚ ᱱᱮᱜᱼᱮ ᱱᱤᱱ ᱢᱟᱨᱟᱝ ᱦᱚᱨᱟᱢ ᱤᱫᱤᱭᱮᱫᱟ᱾ ᱟᱨ ᱤᱧ ᱫᱚ ᱟᱢ ᱠᱷᱚᱱ ᱰᱚᱵᱚᱞ ᱵᱷᱟᱲᱟᱧ ᱤᱫᱤᱭᱮᱫᱟ᱾ ᱟᱫᱚ ᱟᱢ ᱞᱮᱠᱟ ᱫᱚ ᱤᱧ ᱫᱚᱧ ᱪᱟᱞᱟᱣ ᱫᱟᱲᱮᱭᱟᱜᱼᱟ? ᱤᱧ ᱫᱚ ᱟᱹᱰᱤ ᱫᱮᱞᱟ ᱨᱚᱦᱚᱭᱟᱢ, ᱨᱚᱦᱚᱭᱟᱢ ᱥᱮ ᱵᱟᱝ? ᱵᱟᱹᱧ ᱨᱚᱦᱚᱭᱟ᱾ ᱵᱟᱹᱦᱩ ᱩᱵ ᱵᱟᱱᱟᱢ ᱨᱟᱪᱟᱜ ᱛᱩᱞ ᱛᱟᱢ ᱠᱷᱟᱡ ᱵᱟᱱᱟᱢ ᱟᱹᱭᱠᱟᱹᱣ ᱠᱟᱢᱟ᱾ ᱤᱧ ᱵᱚᱞᱮ ᱜᱟᱞᱢᱟᱨᱟᱜ ᱠᱟᱱᱛᱮ ᱠᱷᱩᱵ ᱦᱤᱥᱠᱟᱹᱢ ᱟᱹᱭᱠᱟᱹᱣ ᱠᱮᱫᱟ ᱟᱢ ᱫᱚ, ᱦᱮᱸ? ᱠᱷᱩᱵ ᱦᱤᱥᱠᱟᱹᱢ ᱟᱹᱭᱠᱟᱹᱣ ᱠᱮᱫᱟ᱾ ᱵᱟᱹᱧ ᱟᱲᱟᱜ ᱠᱟᱢᱟ ᱱᱟ, ᱟᱲᱟᱜ ᱠᱟᱢᱟ ᱱᱟ᱾ ᱯᱩᱨᱟᱹ ᱨᱟᱪᱟᱜ ᱛᱩᱞ ᱛᱟᱢ ᱤᱧ ᱫᱚ᱾ ᱟᱲᱟᱜ ᱜᱮ ᱵᱟᱝ ᱟᱲᱟᱜ ᱠᱟᱢᱟ, ᱪᱮᱫ ᱵᱚᱞᱮ ᱵᱩᱡᱽ ᱠᱮᱫᱟ? ᱟᱲᱟᱜ ᱠᱟᱢᱟ ᱱᱟ᱾ ᱦᱮᱸ? ᱠᱟᱱᱟᱢ ᱱᱟ, ᱞᱟᱹᱲᱦᱟᱹᱭ ᱫᱚ ᱠᱷᱩᱵ ᱡᱩᱛ ᱦᱮᱱᱟᱜ ᱛᱟᱢᱟ ᱟᱢ ᱫᱚ᱾ ᱪᱮᱫ ᱵᱟᱠᱷᱟᱡ ᱫᱚ? ᱪᱟᱞᱟᱜ ᱢᱮ ᱛᱚᱵᱮ, ᱤᱧ ᱫᱚ ᱟᱲᱟᱜ ᱠᱟᱛᱮ ᱦᱤᱥᱠᱟᱹ ᱫᱚᱢ ᱟᱹᱭᱠᱟᱹᱣ ᱫᱟ᱾ ᱦᱮᱸ? ᱟᱢ ᱫᱚ ᱦᱤᱥᱠᱟᱹᱢ ᱟᱹᱭᱠᱟᱹᱣ ᱫᱟ, ᱛᱚ ᱦᱤᱥᱠᱟᱹᱢ ᱟᱹᱭᱠᱟᱹᱣ ᱫᱟ᱾ ᱤᱧ ᱫᱚ ᱟᱲᱟᱜ ᱠᱟᱛᱮ ᱟᱢ ᱫᱚᱢ ᱢᱮᱱᱫᱟ ᱡᱮ ᱱᱩᱭ ᱫᱚ ᱪᱤᱞᱤ ᱠᱚ ᱦᱮᱨᱮᱞ ᱠᱚ ᱯᱷᱳᱱ ᱟᱭ ᱠᱟᱱᱟ, ᱚᱱᱟ ᱛᱮᱜᱮ ᱛᱚ ᱚᱱᱠᱟ ᱫᱚᱢ ᱢᱮᱱᱫᱟ᱾ ᱦᱮᱸ? ᱟᱲᱟᱜ ᱠᱟᱢᱟ ᱞᱟᱝ ᱱᱟ᱾ ᱵᱟᱞᱟᱝ ᱟᱲᱟᱜ ᱠᱟᱢᱟ᱾ ᱯᱩᱨᱟᱹ ᱨᱟᱪᱟᱜ ᱛᱩᱞ ᱜᱮᱛᱟᱢᱟ᱾ ᱦᱮᱸ? ᱟᱲᱟᱜ ᱠᱚ ᱵᱟᱞᱟᱝ ᱟᱲᱟᱜ ᱠᱟᱢ ᱠᱷᱟᱡ ᱫᱚ ᱪᱮᱫ ᱮᱢ ᱵᱩᱡᱽ ᱠᱮᱫᱟ? ᱢᱟᱥᱮ, ᱢᱟ, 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 ᱢᱟ᱾ ᱟᱲᱟᱜ ᱢᱮᱭᱟ ᱞᱟᱝ᱾ ᱢᱤᱱᱟ, ᱜᱚᱡ ᱠᱤᱫᱤᱧᱟᱢ᱾ ᱜᱚᱡ ᱠᱤᱫᱤᱧᱟᱢ᱾ ᱜᱚᱡ ᱠᱤᱫᱤᱧᱟᱢ? ᱤᱧ? ᱟᱲᱟᱜ ᱠᱟᱹᱛᱤᱧ ᱥᱮ ᱵᱟᱝ? ᱟᱲᱟᱜ ᱠᱟᱹᱛᱤᱧ ᱠᱟᱱᱟ ᱥᱮ ᱵᱟᱝ? ᱟᱲᱟᱜ ᱠᱟᱹᱛᱤᱧ ᱠᱟᱱᱟ ᱥᱮ ᱵᱟᱝ? ᱟᱲᱟᱜ ᱠᱟᱹᱛᱤᱧ ᱥᱮ ᱵᱟᱝ? ᱦᱮᱸ? ᱟᱲᱟᱜ ᱠᱟᱹᱛᱤᱧ ᱠᱟᱱᱟ ᱥᱮ ᱵᱟᱝ? ᱦᱮᱸ? ᱤᱧ ᱜᱟᱞᱢᱟᱨᱟᱜ ᱠᱟᱱᱛᱮ ᱟᱨᱦᱚᱸ, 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 ᱟᱨᱦᱚᱸ᱾ ᱢᱟᱥᱮ, ᱢᱟᱥᱮ᱾ ᱦᱮᱸ? ᱱᱚᱣᱟ ᱞᱚᱥᱚᱫ ᱨᱮ ᱵᱟᱝ ᱚᱛᱟ ᱜᱟᱲᱟᱣ ᱢᱮᱭᱟ ᱵᱟᱝ? ᱛᱚ ᱪᱮᱫ ᱤᱧ ᱢᱮᱱᱫᱟ? ᱤᱱᱠᱟᱹ ᱜᱮ ᱵᱟᱞᱟᱝ ᱤᱱᱠᱟᱹ ᱠᱟᱱᱟ᱾ ᱦᱮᱸ? ᱢᱩᱲᱤ ᱵᱚᱞᱮ? ᱠᱷᱩᱵ ᱤᱭᱟᱹᱢ ᱟᱹᱭᱠᱟᱹᱣ ᱫᱟ? ᱢᱮᱱᱟ ᱜᱚᱡᱤᱧᱟᱢ᱾ ᱱᱤᱝᱠᱟᱱ ᱦᱚᱲ ᱧᱮᱞᱛᱮ, ᱱᱤᱝᱠᱟᱱ ᱦᱚᱲ ᱧᱮᱞᱛᱮ ᱠᱷᱩᱵ ᱦᱤᱥᱠᱟᱹᱢ ᱟᱹᱭᱠᱟᱹᱣ ᱫᱟ ᱵᱟᱝ? ᱦᱮᱸ? ᱤᱧ ᱜᱟᱞᱢᱟᱨᱟᱜ ᱠᱟᱱ ᱛᱮ ᱵᱟᱝ? ᱢᱟᱥᱮ ᱚᱠᱚᱭ ᱪᱚᱠᱚ ᱯᱷᱳᱱ ᱟᱹᱧ ᱠᱟᱱ ᱛᱚᱵᱮ? ᱜᱟᱞᱢᱟᱨᱟᱣ ᱦᱚᱸ ᱢᱟᱱᱟ ᱜᱮᱛᱤᱧᱟ? ᱜᱚᱡᱤᱧ ᱞᱟᱹᱜᱤᱫ ᱥᱮ ᱪᱮᱫ? ᱦᱮᱸ? ᱜᱟᱞᱢᱟᱨᱟᱣ ᱦᱚᱸ ᱢᱟᱱᱟ ᱜᱮᱛᱤᱧᱟ? ᱟᱢ ᱫᱚᱢ ᱢᱮᱱᱫᱟ ᱱᱩᱭ ᱫᱚ ᱪᱤᱞᱤ ᱠᱚ ᱦᱮᱨᱮᱞ ᱠᱚ ᱯᱷᱳᱱᱟᱭ ᱠᱟᱱᱟ, ᱚᱱᱟ ᱛᱮᱜᱮ ᱜᱷᱟᱱᱮ ᱜᱷᱟᱱᱮ ᱫᱟᱹᱲ ᱨᱟᱠᱟᱵᱚᱜ ᱠᱟᱱᱟ ᱠᱷᱮᱛ ᱠᱷᱚᱡ, ᱦᱩᱲᱩ ᱨᱚᱦᱚᱭ ᱵᱟᱹᱜᱤᱭᱟᱛᱮ ᱵᱟᱝ? ᱟᱫᱚ ᱪᱮᱫ, ᱦᱩᱰᱤᱧ ᱮ ᱯᱷᱳᱱ ᱞᱮᱠᱷᱟᱡ ᱫᱚ ᱚᱸᱰᱮ ᱜᱮ ᱜᱟᱞᱢᱟᱨᱟᱣ ᱫᱚ ᱪᱤᱠᱟᱹᱜᱼᱟ? ᱟᱨ ᱪᱮᱫᱟᱜ ᱱᱚᱛᱮ ᱫᱚᱢ ᱩᱰᱩᱝᱚᱜ ᱠᱟᱱᱟ ᱦᱳ? ᱪᱮᱫᱟᱜ ᱮᱢ ᱩᱰᱩᱝᱚᱜ ᱠᱟᱱᱟ ᱱᱚᱛᱮ ᱫᱚ? ᱚᱸᱰᱮ ᱜᱮ ᱜᱟᱞᱢᱟᱨᱟᱣ ᱞᱮᱱᱠᱷᱟᱡ ᱪᱤᱠᱟᱹᱜᱼᱟ? ᱤᱧ ᱥᱟᱢᱟᱝ ᱨᱮ ᱦᱩᱰᱤᱧ ᱫᱚ ᱵᱟᱝ ᱠᱟᱱᱟ ᱪᱮᱫ ᱪᱚ, ᱚᱠᱚᱭ ᱪᱚ᱾ ᱪᱮᱫᱟᱜ ᱛᱚᱵᱮ ᱩᱰᱩᱝᱚᱜ ᱠᱟᱱᱟ ᱱᱚᱛᱮ? ᱦᱮᱸ? ᱟᱨ ᱠᱷᱟᱡ ᱦᱩᱰᱤᱧᱤᱡ ᱫᱚ ᱥᱟᱢᱱᱮ ᱨᱮ, ᱤᱧ ᱥᱟᱢᱱᱮ ᱨᱮ ᱜᱟᱞᱢᱟᱨᱟᱣ ᱞᱮᱠᱷᱟᱡ ᱚᱸᱰᱮ ᱜᱮ ᱠᱷᱮᱛ ᱨᱮ ᱪᱤᱠᱟᱹᱜᱼᱟ? ᱩᱱᱤ ᱫᱚ ᱵᱟᱝ, ᱚᱠᱚᱭ ᱠᱟᱱ ᱪᱚᱠᱚ, ᱚᱠᱚᱭ ᱠᱟᱱ ᱪᱚ, ᱡᱟᱹᱨᱩᱲ ᱚᱠᱚᱭ ᱠᱟᱱ ᱪᱚ᱾ ᱪᱮᱠᱟ ᱛᱚᱵᱮ ᱩᱰᱩᱝᱚᱜ ᱠᱟᱱᱟ? ᱪᱮᱫᱟᱜ ᱛᱚᱵᱮ ᱩᱰᱩᱝᱚᱜ ᱠᱟᱱᱟ ᱱᱚᱛᱮ? ᱦᱮᱸ? ᱵᱩᱡᱽ ᱠᱮᱫᱮᱭᱟᱹᱧ ᱤᱱᱟᱹᱜ ᱛᱮᱜᱮ ᱮᱱᱛᱮ ᱩᱱᱤ ᱫᱚ ᱢᱳᱵᱟᱭᱤᱞ ᱥᱟᱰᱮᱜ ᱠᱟᱱ ᱛᱟᱭᱟ, ᱯᱷᱳᱱ ᱦᱮᱡ ᱜᱚᱫ ᱟᱭ ᱠᱟᱱᱟ, ᱦᱟᱱᱮ ᱩᱰᱩᱝ ᱜᱚᱫᱚᱜ ᱠᱟᱱᱟ ᱱᱩᱭ ᱫᱚ᱾ ᱱᱟᱛᱮ ᱨᱮ ᱵᱚᱞᱮ ᱜᱟᱞᱢᱟᱨᱟᱜᱼᱟ᱾ ᱦᱮᱸ? ᱟᱨ ᱤᱧ ᱥᱟᱢᱟᱝ ᱨᱮ ᱜᱟᱞᱢᱟᱨᱟᱣ ᱫᱚ ᱪᱤᱠᱟᱹᱜ ᱛᱟᱭᱟ? ᱚᱸᱰᱮ ᱫᱚ, ᱚᱸᱰᱮ ᱠᱷᱮᱛ ᱨᱮᱜᱮ ᱜᱟᱞᱢᱟᱨᱟᱣ ᱜᱚᱫᱚᱜ ᱢᱮᱥᱮ᱾ ᱦᱮᱸ? ᱟᱨ ᱨᱚᱦᱚᱭ ᱢᱮ, ᱫᱚᱦᱚ ᱠᱟᱛᱟᱢ, ᱴᱷᱮᱢᱟ ᱠᱟᱛᱟᱢ᱾ ᱟᱫᱚ ᱩᱱᱤ ᱫᱚ ᱵᱟᱝ, ᱮᱠᱫᱚᱢ ᱱᱚᱛᱮ ᱩᱰᱩᱝᱚᱜᱼᱟ, ᱱᱚᱛᱮ᱾ ᱨᱚᱦᱚᱭ ᱜᱮ ᱵᱟᱹᱧ ᱨᱚᱦᱚᱭᱟ, ᱨᱚᱦᱚᱭᱟᱹᱧ ᱵᱟᱹᱧ ᱨᱚᱦᱚᱭᱟ᱾ ᱪᱮᱫ ᱵᱚᱞᱮ? ᱟᱨ ᱠᱚ ᱢᱮᱛᱟᱹᱧ ᱠᱷᱟᱱ ᱚᱲᱟᱜ ᱨᱮ ᱪᱤᱠᱟ ᱞᱟᱹᱜᱤᱫ ᱮᱢ ᱦᱮᱡ ᱮᱱᱟ? ᱞᱟᱹᱭ ᱠᱟᱭᱟᱹᱧ, ᱢᱮᱛᱟᱭᱟᱹᱧ ᱩᱱᱤ ᱜᱮ ᱞᱟᱜᱟ ᱠᱤᱫᱤᱧᱟ, ᱧᱟᱛᱟᱧ ᱮᱨᱟ ᱜᱮ ᱞᱟᱜᱟ ᱠᱤᱫᱤᱧᱟ, ᱚᱱᱟᱛᱤᱧ ᱦᱮᱡ ᱮᱱᱟ, ᱵᱟᱹᱧ ᱨᱚᱦᱚᱭᱟ, ᱨᱚᱦᱚᱭᱟᱹᱧ᱾ ᱦᱮᱸ, ᱦᱮᱸ᱾ ᱪᱮᱫ ᱤᱧ ᱞᱟᱹᱭᱟᱢᱟ? ᱮᱠᱫᱚᱢ ᱟᱢᱮᱢ ᱯᱷᱳᱱᱮᱫ ᱠᱟᱱ ᱛᱟᱦᱮᱱᱟ ᱥᱮ, ᱟᱫᱚ ᱱᱚᱜᱼᱚ ᱱᱚᱝᱠᱟ ᱦᱩᱲᱩ ᱨᱚᱦᱚᱭ ᱠᱷᱚᱱ ᱤᱧ ᱨᱟᱠᱟᱵᱚᱜ ᱠᱟᱹᱱᱟᱹᱧ ᱥᱟᱨᱟᱫᱤᱱ᱾ ᱦᱮᱸ, ᱟᱫᱚ ᱧᱟᱛᱟᱧ ᱮᱨᱟ ᱛᱟᱹᱞᱤᱧ ᱢᱟ ᱵᱩᱜᱤ ᱛᱮᱞᱤᱧ ᱡᱷᱚᱜᱽᱲᱟᱭᱮᱱ᱾ ᱡᱷᱚᱜᱽᱲᱟ ᱫᱚ ᱱᱚᱣᱟ ᱜᱮᱞᱤᱧ ᱡᱷᱚᱜᱽᱲᱟᱭᱮᱱᱟ, ᱢᱮᱛᱟᱹᱧ ᱠᱟᱱᱟ, "ᱟᱢ ᱫᱚ ᱪᱤᱞᱤ ᱪᱚᱠᱚ ᱯᱷᱳᱱᱟᱢ ᱠᱟᱱ, ᱪᱤᱞᱤ ᱪᱚ ᱵᱟᱝ, ᱵᱚᱞᱮ ᱥᱟᱨᱟᱫᱤᱱ, ᱥᱟᱨᱟᱫᱤᱱ ᱵᱚᱞᱮ ᱠᱷᱮᱛ ᱠᱷᱚᱱ ᱮᱢ ᱫᱟᱹᱲ ᱨᱟᱠᱟᱵᱚᱜ ᱠᱟᱱᱟ ᱟᱨ ᱚᱱᱟ ᱫᱟᱨᱮ ᱵᱩᱴᱟᱹ ᱨᱮ ᱥᱮᱱ ᱠᱟᱛᱮ ᱮᱢ ᱜᱟᱞᱢᱟᱨᱟᱜ ᱠᱟᱱᱟ᱾" ᱦᱮᱸ, ᱦᱮᱸ, ᱚᱱᱠᱟ ᱟᱹᱧ ᱠᱟᱱᱟᱭ᱾ ᱦᱮᱸ, ᱟᱫᱚ ᱵᱟᱹᱧ ᱨᱚᱦᱚᱭ ᱞᱮᱫᱟ ᱦᱩᱲᱩ ᱦᱚᱸ᱾ ᱢᱮᱛᱟᱭ ᱠᱟᱹᱱᱟᱹᱧ, "ᱢᱟ ᱨᱚᱦᱚᱭ ᱢᱮ ᱟᱢ ᱜᱮ, ᱵᱟᱹᱧ ᱨᱚᱦᱚᱭᱟ᱾" ᱨᱟᱠᱟᱵ ᱦᱮᱡ ᱮᱱᱟᱹᱧ ᱚᱲᱟᱜ ᱛᱮ᱾ ᱦᱮᱸ᱾ ᱦᱚᱸ, ᱦᱮᱡ ᱮᱱᱟᱭ ᱵᱚᱞᱮ᱾ ᱤᱧ ᱢᱚᱛᱚ ᱛᱮ, ᱤᱧ ᱢᱚᱛᱚ ᱛᱮᱧ ᱨᱚᱦᱚᱭᱟ? ᱤᱧ ᱢᱚᱛᱚ ᱛᱮᱧ ᱠᱟᱹᱢᱤᱭᱟ? ᱪᱮᱫ ᱦᱚᱸ ᱵᱟᱹᱧ ᱠᱟᱹᱢᱤᱭᱟ, ᱪᱮᱫ ᱦᱚᱸ ᱵᱟᱹᱧ ᱨᱚᱦᱚᱭᱟ᱾ ᱩᱱᱤ ᱫᱚ ᱵᱚᱞᱮ ᱦᱮᱡ ᱮᱱᱟ ᱚᱲᱟᱜ ᱛᱮ, ᱤᱧ ᱦᱚᱸ ᱵᱟᱹᱧ ᱨᱚᱦᱚᱭᱟ᱾ ᱢᱟ ᱛᱟᱦᱮᱸ ᱦᱚᱪᱚᱣᱟᱱ᱾ ᱠᱟᱹᱢᱤᱭᱟᱹᱧ ᱵᱚᱞᱮ ᱤᱧ᱾ ᱮᱠᱫᱚᱢ ᱟᱢ ᱠᱷᱟᱹᱛᱤᱨ ᱛᱮ ᱪᱮᱫ ᱞᱮᱠᱟ ᱮᱠᱫᱚᱢ ᱧᱟᱛᱟᱧ ᱮᱨᱟ ᱮᱜᱮᱨᱫᱤᱧ ᱠᱟᱱᱟ ᱵᱟᱝ? ᱪᱮᱫ ᱞᱮᱠᱟ ᱫᱚ ᱵᱟᱹᱞᱤᱧ ᱡᱷᱚᱜᱽᱲᱟᱭᱮᱱᱟ, ᱮᱠᱫᱚᱢ ᱞᱚᱥᱚᱫ ᱠᱷᱮᱛ ᱨᱮᱜᱮ ᱠᱷᱩᱵ ᱞᱤᱧ ᱡᱷᱚᱜᱽᱲᱟᱭᱮᱱᱟ, ᱮᱠᱫᱚᱢ ᱨᱟᱪᱟᱜ ᱵᱟᱲᱟ ᱠᱮᱫᱮᱭᱟᱹᱧ ᱮᱠᱫᱚᱢ ᱵᱷᱟᱜᱮ ᱛᱮ᱾ ᱦᱮᱸ, ᱤᱠᱟᱹᱣᱮᱭᱟᱹᱧ, ᱵᱟᱹᱧ ᱤᱠᱟᱹᱣᱟᱭ ᱠᱷᱟᱡ ᱫᱚ᱾ ᱵᱟᱹᱧ ᱨᱚᱦᱚᱭ ᱞᱮᱫᱟ ᱟᱨᱤᱧ ᱨᱟᱠᱟᱵ ᱦᱮᱡ ᱮᱱᱟ, ᱨᱟᱠᱟᱵ ᱦᱚᱸ᱾ ᱟᱨ ᱪᱮᱫ ᱮᱠᱫᱚᱢ ᱱᱟᱦᱟᱜ ᱦᱤᱡᱩᱜᱼᱟᱭ ᱦᱟᱸᱜ ᱵᱟᱝ ᱚᱲᱟᱜ ᱛᱮ? ᱦᱮᱸ, ᱦᱮᱸ, ᱩᱱᱤ ᱜᱮ ᱦᱟᱸᱜ ᱠᱚ ᱮᱜᱮᱨᱮᱭᱟ, ᱩᱞᱴᱟᱹ ᱛᱮ ᱦᱟᱸᱜ ᱩᱱᱤ ᱜᱮ ᱦᱟᱸᱜ ᱤᱧ ᱮᱜᱮᱨ ᱦᱚᱪᱚᱭᱮ ᱠᱷᱟᱡ ᱫᱚ ᱪᱮᱫ ᱵᱚᱞᱮ? ᱦᱮᱸ, ᱧᱤᱨ ᱵᱟᱹᱜᱤ ᱦᱚᱴᱚ ᱫᱟᱹᱧ, ᱵᱟᱹᱧ ᱨᱚᱦᱚᱭ ᱞᱮᱫᱟ᱾ ᱢᱮᱱᱫᱟᱹᱧ ᱵᱟᱹᱧ ᱨᱚᱦᱚᱭᱟ᱾ ᱪᱮᱫ ᱞᱮᱠᱟ ᱫᱚ ᱵᱟᱹᱞᱤᱧ ᱛᱟᱯᱟᱢ ᱱᱟ ᱮᱠᱫᱚᱢ᱾ ᱠᱷᱩᱲᱤ ᱛᱟᱯᱟᱢ ᱱᱟ ᱟᱞᱮ ᱫᱚ ᱚᱸᱰᱮ ᱜᱮ, ᱠᱷᱮᱛ ᱨᱮᱜᱮ᱾ ᱵᱟᱹᱧ ᱫᱟᱲᱮ ᱦᱚᱪᱚ ᱟᱫᱮ ᱠᱷᱟᱡ ᱫᱚ ᱤᱧ ᱫᱟᱲᱮᱭᱮᱱᱟ ᱮᱠᱫᱚᱢ᱾ ᱨᱟᱪᱟᱜ ᱛᱩᱸᱵᱩᱜ ᱠᱮᱫᱮ ᱠᱷᱟᱱᱤᱧ ᱚᱸᱰᱮ ᱜᱮ᱾ ᱦᱮᱸ᱾ ᱦᱮᱸ, ᱦᱮᱸ᱾ ᱮᱜᱮᱨ ᱦᱚᱪᱚᱭᱮ ᱠᱷᱟᱡ ᱤᱧ ᱦᱟᱸᱜ, ᱧᱮᱞ ᱢᱮᱥᱮ ᱟᱢ ᱫᱚ᱾ ᱦᱚᱪᱚᱣᱟᱭ ᱠᱷᱟᱡ ᱫᱚ ᱮᱠᱫᱚᱢ᱾ ᱟᱨ ᱱᱟᱦᱟᱜ ᱱᱩᱭ ᱜᱮ ᱦᱟᱸᱜ ᱠᱚ ᱮᱜᱮᱨᱮᱭᱟ ᱦᱟᱸᱜ᱾ ᱦᱮᱸ, ᱱᱩᱭ ᱜᱤᱧ ᱮᱜᱮᱨ ᱦᱚᱪᱚᱭᱮ ᱠᱷᱟᱡ ᱱᱟᱦᱟᱜ᱾ ᱪᱮᱫ ᱵᱚᱞᱮ? ᱦᱮᱸ᱾ ᱠᱚᱢ ᱫᱚ ᱵᱟᱹᱞᱤᱧ ᱡᱷᱚᱜᱽᱲᱟ ᱟᱠᱟᱱᱟ ᱮᱠᱫᱚᱢ᱾ ᱯᱩᱨᱟᱹ ᱠᱟᱡᱟᱠ ᱞᱤᱧ ᱡᱷᱚᱜᱽᱲᱟ ᱟᱠᱟᱱ ᱠᱷᱟᱡ ᱫᱚ᱾ ᱨᱟᱪᱟᱜ ᱵᱟᱲᱟ ᱠᱮᱫᱮᱭᱟᱹᱧ ᱮᱠᱫᱚᱢ ᱵᱷᱟᱜᱮ ᱛᱮ᱾ ᱟᱨᱤᱧ ᱤᱠᱟᱹ ᱦᱚᱴᱚ ᱟᱫᱮᱭᱟ᱾ ᱚᱸᱰᱮ ᱜᱤᱧ ᱤᱠᱟᱹ ᱦᱚᱴᱚ ᱟᱫᱮᱭᱟ ᱟᱡ ᱫᱚ ᱠᱷᱮᱛ ᱨᱮᱜᱮ᱾ ᱤᱧ ᱫᱚᱧ ᱨᱟᱠᱟᱵ ᱦᱮᱡ ᱮᱱᱟ᱾ ᱵᱟᱹᱧ ᱨᱚᱦᱚᱭ ᱞᱮᱫᱟ, ᱫᱟᱹᱲ ᱵᱟᱹᱜᱤ ᱦᱚᱴᱚ ᱟᱹᱫᱟᱹᱧ ᱨᱚᱦᱚᱭ ᱨᱚᱦᱚᱭ ᱠᱟᱛᱮ᱾ ᱦᱮᱸ, ᱚᱱᱮ ᱚᱱᱠᱟ ᱢᱮᱛᱟᱹᱧ ᱠᱟᱱᱟ, "ᱟᱢ ᱫᱚ ᱪᱤᱞᱤ ᱠᱚᱪᱚ ᱠᱚ ᱯᱷᱳᱱ ᱟᱢᱟ, ᱜᱷᱟᱱᱮ ᱜᱷᱟᱱᱮ, ᱜᱷᱟᱱᱮ ᱜᱷᱟᱱᱮ ᱠᱷᱮᱛ ᱠᱷᱚᱱ ᱮᱢ ᱫᱟᱹᱲ ᱨᱟᱠᱟᱵᱚᱜᱼᱟ ᱟᱨ ᱦᱟᱱᱛᱮ ᱨᱮ ᱪᱟᱞᱟᱣ ᱠᱟᱛᱮ ᱮᱢ ᱜᱟᱞᱢᱟᱨᱟᱜᱼᱟ", ᱚᱱᱠᱟᱣᱟᱹᱧ ᱠᱟᱱᱟᱭ᱾ ᱤᱧ ᱥᱟᱢᱟᱝ ᱨᱮᱫᱚ ᱵᱟᱢ ᱜᱟᱞᱢᱟᱨᱟᱜᱼᱟ, ᱦᱟᱱᱛᱮ ᱨᱮᱢ ᱜᱟᱞᱢᱟᱨᱟᱜᱼᱟ ᱵᱚᱞᱮ᱾ ᱦᱮᱸ, ᱚᱱᱠᱟᱭ ᱢᱮᱛᱟᱹᱣᱟᱹᱧ ᱠᱟᱱᱟ᱾ ᱤᱧ ᱦᱚᱸᱧ ᱨᱟᱸᱜᱟᱣᱱᱟ᱾ ᱚ, ᱟᱢᱟᱜ ᱜᱮᱛᱟᱢ ᱢᱚᱪᱟ ᱫᱚ᱾ ᱢᱟᱨ ᱞᱤᱧ ᱛᱟᱯᱟᱢ ᱱᱟ ᱟᱫᱚ᱾ ᱦᱮᱸ, ᱦᱮᱸ, ᱦᱮᱸ᱾ ᱦᱮᱸ᱾ ᱧᱮᱞ ᱢᱮᱥᱮ ᱦᱟᱸᱜ, ᱠᱚᱢ ᱫᱚ ᱵᱟᱠᱚ ᱮᱜᱮᱨᱮ ᱦᱟᱸᱜ, ᱠᱟᱡᱟᱠ ᱠᱚ ᱮᱜᱮᱨ ᱠᱷᱟᱡ ᱫᱚ᱾ ᱟᱨ ᱪᱮᱫ? ᱢᱮᱛᱟ ᱠᱚᱣᱟᱹᱧ᱾ ᱩᱱᱤ ᱜᱮ ᱦᱚᱯᱚᱱ, ᱱᱚᱣᱟ ᱫᱚ ᱪᱮᱫ ᱮᱢ ᱪᱮᱠᱟᱭᱮᱫᱟ? ᱚᱠᱚᱭᱮᱢ ᱯᱷᱳᱱ ᱟᱫᱮ? ᱫᱮᱱ ᱛᱤᱧ ᱢᱳᱵᱟᱭᱤᱞ᱾ ᱫᱮᱱ ᱛᱤᱧ, ᱦᱟᱱᱮ ᱢᱳᱵᱟᱭᱤᱞ ᱮᱢ ᱧᱩᱨ ᱠᱮᱫ ᱛᱤᱧᱟ᱾ ᱫᱮᱱ, ᱟᱢᱮᱢ ᱠᱟᱹᱭ ᱠᱟᱣᱫᱤᱧᱟ? ᱦᱮᱸ? ᱢᱳᱵᱟᱭᱤᱞ? ᱚᱠᱚᱭᱮᱢ ᱯᱷᱳᱱᱟᱭ ᱠᱟᱱᱟ ᱚᱱᱠᱟ ᱫᱚ? ᱦᱮᱸ? ᱡᱟᱦᱟᱸᱭ ᱜᱮ ᱯᱷᱳᱱᱟᱭ ᱠᱟᱱ, ᱟᱫᱚ ᱟᱢ ᱫᱚ ᱤᱧ ᱠᱩᱞᱤ ᱨᱮᱭᱟᱜ ᱫᱚ ᱪᱮᱫ ᱫᱚᱨᱠᱟᱨ? ᱦᱮᱸ? ᱱᱚᱜᱼᱚ ᱱᱚᱝᱠᱟᱢ ᱜᱟᱞᱢᱟᱨᱟᱜᱼᱟ, ᱟᱫᱚᱢ ᱢᱮᱱᱫᱟ ᱤᱭᱟᱹ ᱮᱜᱮᱨᱟᱭ᱾ ᱦᱮᱸ? ᱚᱠᱚᱭ ᱟᱫᱚ ᱱᱚᱝᱠᱟ ᱫᱚ ᱠᱩᱥᱤᱜᱼᱟ ᱢᱟᱥᱮ? ᱚᱠᱚᱭᱮᱢ ᱯᱷᱳᱱᱟᱭ ᱠᱟᱱᱟ? ᱫᱮᱱ ᱢᱳᱵᱟᱭᱤᱞ, ᱫᱮᱱ᱾ ᱢᱮᱱ, ᱤᱧ ᱫᱚ ᱢᱳᱵᱟᱭᱤᱞ ᱫᱚ ᱵᱟᱹᱧ ᱮᱢᱟᱢᱟ᱾ ᱫᱮᱱ, ᱦᱩᱰᱤᱧᱤᱧ ᱩᱫᱩᱜ ᱟᱭᱟ, ᱫᱮᱱ ᱥᱮ᱾ ᱪᱮᱫ ᱮᱢ ᱩᱫᱩᱜ ᱟᱭᱟ, ᱪᱮᱫ? ᱚᱠᱚᱭ ᱴᱷᱮᱱ ᱜᱟᱞᱢᱟᱨᱟᱜ ᱠᱟᱱᱟ? ᱚᱠᱚᱭ ᱴᱷᱮᱱ ᱜᱟᱞᱢᱟᱨᱟᱜᱼᱟ? ᱫᱮᱱ ᱚᱱᱟ ᱱᱚᱢᱵᱚᱨ ᱨᱮ, ᱫᱮᱱ ᱥᱮ᱾ ᱡᱟᱦᱟᱸᱭ ᱴᱷᱮᱱ ᱜᱤᱧ ᱜᱟᱞᱢᱟᱨᱟᱜ ᱠᱟᱱ, ᱪᱮᱫ ᱟᱫᱚ? ᱤᱧ ᱫᱚ ᱢᱳᱵᱟᱭᱤᱞ ᱫᱚ ᱟᱞᱚᱢ ᱠᱚᱭᱮᱧᱟ᱾ ᱫᱮᱱ᱾ ᱵᱩᱡᱽ ᱠᱮᱫᱟᱢ? ᱫᱮᱱ, ᱟᱢᱟᱜ ᱢᱳᱵᱟᱭᱤᱞ ᱠᱟᱱᱟ ᱱᱟ? ᱟᱢᱟᱜ ᱢᱳᱵᱟᱭᱤᱞ ᱠᱟᱱᱟ? ᱢᱳᱵᱟᱭᱤᱞ ᱮᱢ ᱠᱚᱭᱮᱧᱟ? ᱫᱮᱱ, ᱢᱮᱱ, ᱫᱮᱱ, ᱫᱮᱱ᱾ ᱢᱮᱱ, ᱵᱟᱹᱧ ᱮᱢᱟᱢᱟ᱾ ᱢᱳᱵᱟᱭᱤᱞ ᱤᱧ ᱮᱢᱟᱢᱟ? ᱱᱚᱣᱟ ᱜᱮ ᱥᱟᱨᱟᱫᱤᱱ ᱢᱳᱵᱟᱭᱤᱞ ᱜᱮ, ᱢᱳᱵᱟᱭᱤᱞ ᱜᱮ᱾ ᱠᱟᱹᱢᱤ ᱫᱚ ᱮᱠᱫᱚᱢ, ᱠᱟᱹᱢᱤ ᱫᱚ ᱵᱟᱢ ᱧᱮᱞ ᱴᱷᱤᱠᱮᱫ ᱠᱟᱱᱟ᱾ ᱵᱟᱹᱧ ᱧᱮᱞ ᱴᱷᱤᱠ ᱫᱟ᱾ ᱟᱢ ᱫᱚ ᱠᱷᱩᱵ ᱠᱟᱹᱢᱤᱢ ᱧᱮᱞ ᱴᱷᱤᱠ ᱫᱟ, ᱵᱟᱝ? ᱦᱮᱸ? ᱦᱟᱱᱮ ᱦᱟᱸᱰᱮ ᱠᱷᱮᱛ ᱚᱠᱚᱨ ᱞᱟᱝ ᱨᱚᱦᱚᱭ ᱯᱩᱨᱟᱹᱣ ᱠᱟᱫᱟ, ᱦᱮᱸ? ᱪᱟᱞᱟᱜ ᱢᱮ, ᱟᱢ ᱨᱚᱦᱚᱭ ᱢᱮ᱾ ᱱᱚᱝᱠᱟ ᱛᱮᱫᱚ ᱨᱚᱦᱚᱭᱚᱜᱼᱟ? ᱱᱚᱝᱠᱟ ᱛᱮᱫᱚ ᱠᱟᱹᱢᱤᱜᱼᱟ? ᱫᱮᱱ᱾ ᱟᱢ ᱨᱚᱦᱚᱭ ᱢᱮ᱾ ᱤᱧ ᱫᱚ ᱢᱳᱵᱟᱭᱤᱞ ᱫᱚ, ᱤᱧ ᱫᱚ ᱥᱤᱠᱤ ᱥᱤᱠᱤ ᱫᱚ ᱱᱚᱛᱮ ᱜᱮᱢ ᱫᱟᱹᱲ ᱟᱹᱜᱩᱭᱮᱫᱟ ᱢᱳᱵᱟᱭᱤᱞ ᱢᱳᱵᱟᱭᱤᱞ᱾ ᱢᱟᱥᱮ ᱡᱚᱴᱮᱫ ᱞᱟᱜᱟᱭ ᱛᱤᱧ ᱢᱮ ᱦᱟᱸᱜ ᱢᱳᱵᱟᱭᱤᱞ᱾ ᱟᱢ ᱫᱚ ᱵᱟᱢ ᱠᱤᱨᱤᱧ ᱠᱟᱣᱫᱤᱧᱟ ᱢᱳᱵᱟᱭᱤᱞ ᱫᱚ᱾ ᱟᱨᱦᱚᱸ, ᱫᱮᱱ ᱥᱮ, ᱫᱮᱱ ᱥᱮ, ᱚᱱᱟ ᱱᱚᱢᱵᱚᱨᱤᱧ ᱧᱟᱢ ᱞᱮᱜᱮ ᱟᱨ ᱦᱩᱰᱤᱧᱤᱧ ᱩᱫᱩᱜ ᱟᱭᱟ, ᱫᱮᱱ ᱥᱮ᱾ ᱤᱧ ᱫᱚ ᱢᱳᱵᱟᱭᱤᱞ ᱫᱚ ᱟᱲᱟᱜ ᱠᱟᱛᱮᱧ ᱢᱮᱱᱟ, ᱫᱮᱱ, ᱫᱮᱱ, ᱢᱳᱵᱟᱭᱤᱞ ᱮᱢ ᱠᱟᱛᱮᱧ ᱠᱟᱱᱟ ᱥᱮ ᱵᱟᱝ? ᱫᱮᱱ, ᱮᱢ ᱠᱟᱛᱮᱧ ᱢᱮ ᱢᱳᱵᱟᱭᱤᱞ᱾ ᱫᱮᱱ ᱛᱤᱧ ᱢᱳᱵᱟᱭᱤᱞ᱾ ᱫᱮᱱ ᱛᱤᱧ, ᱫᱮᱱ ᱛᱤᱧ ᱢᱳᱵᱟᱭᱤᱞ᱾ ᱮᱢ ᱠᱟᱛᱮᱧ ᱠᱟᱱᱟ ᱥᱮ ᱵᱟᱝ? ᱮᱢ ᱠᱟᱛᱮᱧ ᱢᱮ ᱫᱮᱱ ᱢᱳᱵᱟᱭᱤᱞ᱾ ᱵᱟᱝ ᱮᱢ ᱠᱟᱛᱮᱧ ᱦᱚᱸ? ᱦᱮᱸ? ᱮᱢ ᱠᱟᱛᱮᱧ ᱢᱮ ᱥᱮ ᱵᱟᱝ? ᱫᱮᱱ ᱢᱳᱵᱟᱭᱤᱞ ᱮᱢ ᱠᱟᱛᱮᱧ ᱢᱮ᱾ ᱮᱢ ᱠᱟᱛᱮᱧ ᱢᱮ᱾ ᱪᱮᱫ ᱦᱚᱸ ᱵᱟᱹᱧ ᱮᱢᱟᱢᱟ᱾ ᱵᱟᱝ ᱤᱢᱟᱹᱧᱟ᱾ ᱫᱮᱱ ᱱᱟ᱾ ᱱᱚᱛᱮ ᱠᱟᱛᱮᱧ ᱢᱮ ᱫᱮᱱ᱾ ᱢᱳᱵᱟᱭᱤᱞ ᱮᱢ ᱠᱟᱛᱮᱧ ᱢᱮ ᱱᱟ᱾ ᱫᱮᱱ, ᱫᱮᱱ ᱮᱢ ᱠᱟᱛᱮᱧ ᱢᱮ ᱢᱳᱵᱟᱭᱤᱞ᱾ ᱱᱩᱭ ᱫᱚ ᱚᱱᱠᱟ ᱜᱮ, ᱱᱩᱭ ᱫᱚ ᱚᱱᱠᱟ ᱜᱮ᱾ ᱫᱮᱱ ᱛᱤᱧ ᱢᱳᱵᱟᱭᱤᱞ᱾ ᱱᱩᱭ ᱫᱚ ᱚᱱᱠᱟ ᱜᱮ᱾ ᱮᱢ ᱠᱟᱛᱮᱧ ᱢᱮ ᱥᱮ ᱵᱟᱝ ᱢᱳᱵᱟᱭᱤᱞ? ᱫᱮᱱ᱾ ᱵᱟᱹᱧ ᱮᱢ ᱠᱟᱛᱟᱢᱟ᱾ ᱵᱟᱢ ᱮᱢ ᱠᱟᱛᱤᱧᱟ? ᱵᱟ᱾ ᱵᱟᱢ ᱮᱢ ᱠᱟᱛᱤᱧᱟ? ᱮᱠᱫᱚᱢ᱾ ᱟᱢᱮᱢ ᱠᱤᱨᱤᱧ ᱠᱟᱣᱫᱤᱧᱟ? ᱮᱠᱫᱚᱢ ᱵᱟᱹᱧ ᱟᱢᱮᱢ ᱠᱤᱨᱤᱧ ᱠᱟᱣᱫᱤᱧᱟ ᱢᱳᱵᱟᱭᱤᱞ? ᱮᱠᱫᱚᱢ ᱵᱟᱹᱧ ᱮᱢᱟᱢᱟ᱾ ᱟᱲᱟᱜ ᱠᱟᱛᱤᱧ ᱢᱮ ᱢᱳᱵᱟᱭᱤᱞ᱾ ᱫᱮᱱ ᱮᱢ ᱟᱲᱟᱜ ᱠᱟᱛᱤᱧ ᱠᱟᱱᱟ ᱥᱮ ᱵᱟᱝ? ᱦᱮᱸ? ᱚᱠᱟᱨᱮᱢ ᱪᱩᱠᱩ ᱡᱩᱴᱤ ᱠᱟᱱᱟ? ᱢᱳᱵᱟᱭᱤᱞ? ᱟᱢᱟᱜ ᱢᱳᱵᱟᱭᱤᱞ ᱠᱟᱱᱟ? ᱟᱢᱟᱜ ᱢᱳᱵᱟᱭᱤᱞ ᱠᱟᱱᱟ ᱱᱟ? ᱦᱮᱸ? ᱟᱢᱟᱜ ᱢᱳᱵᱟᱭᱤᱞ ᱠᱟᱱᱟ? ᱪᱮᱫ ᱵᱚᱞᱮᱢ ᱵᱩᱡᱽ ᱠᱮᱫᱟ? ᱪᱮᱫ? ᱟᱢᱟᱜ ᱢᱳᱵᱟᱭᱤᱞ ᱠᱟᱱᱟ? ᱫᱮ ᱛᱤᱧ ᱢᱳᱵᱟᱭᱤᱞ᱾ ᱢᱳᱵᱟᱭᱤᱞ ᱮᱢ ᱠᱟᱛᱤᱧ ᱠᱟᱱᱟ ᱥᱮ ᱵᱟᱝ? ᱦᱮᱸ? ᱚᱠᱟ ᱜᱮ ᱱᱚᱰᱮ? ᱚᱠᱟ ᱜᱮ ᱛᱤᱧ? ᱢᱟᱥᱮ? ᱦᱮᱸ? ᱵᱮᱨᱮᱫ ᱛᱮ ᱵᱮᱨᱮᱫ ᱦᱚᱪᱚᱭ ᱢᱤᱫ ᱦᱚᱲ ᱥᱮ᱾ ᱪᱮᱫ ᱮᱢ ᱞᱟᱹᱭᱟ? ᱪᱮᱫ? ᱪᱮᱫ ᱮᱢ ᱞᱟᱹᱭᱟ? ᱪᱮᱫ ᱵᱟᱹᱧ ᱞᱟᱹᱭᱟ? ᱪᱮᱫ ᱮᱢ ᱞᱟᱹᱭᱟ? ᱚᱠᱚᱭ ᱵᱟᱲᱟᱭ? ᱞᱟᱹᱭᱟᱢ? ᱫᱤᱥᱟᱹᱭ ᱢᱮ, ᱫᱤᱥᱟᱹᱭ ᱢᱮ᱾ ᱠᱷᱮᱵᱮᱨᱫᱟᱨ, ᱟᱜᱟᱨᱮᱢ ᱞᱟᱹᱭ ᱠᱟᱫᱟ, ᱛᱚ ᱟᱢ ᱦᱚᱸ ᱢᱟᱨᱟᱝ ᱤᱡ ᱴᱷᱮᱱ ᱞᱟᱹᱭ ᱠᱟᱢᱟ᱾ ᱪᱮᱫ ᱱᱟ? ᱪᱮᱫ ᱮᱢ ᱞᱟᱹᱭ ᱠᱟᱹᱧᱟ? ᱟᱨ ᱤᱧ ᱫᱚ ᱪᱮᱫ ᱮᱢ ᱞᱟᱹᱭ ᱠᱟᱹᱧᱟ? ᱟᱨ ᱟᱢ ᱵᱟᱢ ᱫᱤᱥᱟᱹᱭᱫᱟ? ᱪᱮᱫ ᱵᱮᱱ ᱠᱩᱢᱵᱽᱲᱩ ᱵᱟᱢ ᱫᱤᱥᱟᱹᱭᱫᱟ? ᱦᱮᱸ? ᱪᱮᱫ ᱵᱮᱱ ᱞᱟᱹᱭᱫᱟ? ᱟᱢ ᱦᱚᱸ᱾ ᱪᱮᱫ ᱮᱢ ᱵᱩᱡᱽ ᱠᱮᱫᱟ ᱟᱢ ᱫᱚ? ᱚ, ᱦᱮᱡ ᱮᱱᱟᱢ ᱛᱚ? ᱦᱮᱸ, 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 ᱦᱮᱸ᱾ ᱚ᱾ ᱡᱟᱦᱟᱸᱭ ᱦᱚᱲᱟᱜ ᱠᱚᱵᱮᱱ ᱟᱹᱛᱠᱤᱨ ᱠᱟᱜᱼᱟ ᱥᱮ, ᱚᱱᱟ ᱞᱟᱹᱭ ᱞᱟᱹᱭ᱾ ᱠᱩᱢᱵᱽᱲᱩ ᱟᱠᱟᱫ ᱵᱮᱱ ᱥᱮ ᱪᱮᱫ? ᱪᱮᱫ ᱦᱚᱸ ᱵᱟᱹᱞᱤᱧ ᱠᱩᱢᱵᱽᱲᱩ ᱟᱠᱟᱫᱟ᱾ ᱛᱚᱵᱮ ᱢᱮᱱᱫᱟ ᱞᱟᱹᱭ ᱠᱚᱢᱟᱹᱧ᱾ ᱤᱭᱟᱹ ᱯᱚᱴᱟ, ᱡᱷᱟᱜᱽᱲᱟᱜ ᱠᱟᱱᱟᱞᱤᱧ᱾ ᱦᱮᱸ᱾ ᱦᱩᱲᱩ ᱨᱚᱦᱚᱭ ᱨᱮᱭᱟᱜ᱾ ᱦᱩᱲᱩ ᱨᱚᱦᱚᱭ᱾ ᱚ, ᱚᱱᱟ ᱜᱮ ᱵᱚᱞᱮ ᱞᱟᱹᱭ ᱵᱚᱞᱮ ᱵᱟᱝ? ᱦᱮᱸ᱾ ᱚ, ᱤᱧ ᱢᱮᱱᱮᱫ ᱠᱟᱱ ᱯᱟᱥᱮᱡ ᱵᱚᱞᱮ ᱪᱮᱫ ᱠᱚ ᱡᱟᱦᱟᱱᱟᱜ ᱠᱚᱵᱮᱱ ᱠᱩᱢᱵᱽᱲᱩᱭᱮᱫ ᱠᱟᱱ᱾ ᱦᱩᱲᱩ ᱨᱚᱦᱚᱭ ᱨᱮᱭᱟᱜ᱾ ᱚ᱾ ᱟᱨ ᱵᱟᱠᱷᱟᱡ ᱫᱚ ᱠᱟᱛᱷᱟ ᱫᱚ ᱢᱮᱱᱟᱜ ᱜᱮᱭᱟ, ᱨᱟᱸᱜᱟᱜ ᱠᱟᱹᱱᱟᱹᱧ ᱦᱟᱸᱜ᱾ ᱦᱩᱲᱩ ᱨᱚᱦᱚᱭ ᱨᱮᱭᱟᱜ᱾ ᱠᱟᱛᱷᱟ ᱢᱮᱱᱟᱜ ᱜᱮᱭᱟ᱾ ᱪᱮᱫ ᱵᱟᱠᱷᱟᱡ ᱫᱚ? ᱦᱮᱸ, ᱮᱱᱛᱮ ᱠᱟᱛᱷᱟ ᱢᱟ ᱠᱟᱹᱢᱤ ᱦᱚᱸ ᱢᱮᱱᱟᱜ ᱜᱮᱭᱟ᱾ ᱦᱮᱸ, ᱦᱮᱸ, ᱦᱮᱸ᱾ ᱠᱟᱛᱷᱟ ᱠᱚᱫᱚ ᱛᱚ ᱛᱟᱦᱮᱱ ᱜᱮᱭᱟ, ᱮᱱᱛᱮ ᱠᱟᱹᱢᱤ ᱫᱤᱱ ᱠᱟᱱᱟ ᱛᱚ᱾ ᱪᱮᱫ ᱯᱮ ᱪᱤᱠᱟᱹᱭᱮᱫᱟ ᱚᱲᱟᱜ ᱨᱮᱫᱚ? ᱦᱟᱸᱰᱮ ᱠᱷᱮᱛ ᱞᱚᱥᱚᱫ ᱟᱠᱟᱫᱟ, ᱚᱱᱟ ᱨᱚᱦᱚᱭ ᱵᱟᱹᱜᱤᱭᱟᱛᱮ ᱟᱵᱮᱱ ᱦᱚᱸ ᱱᱚᱰᱮ ᱜᱮ᱾ ᱰᱷᱮᱞᱟ, ᱪᱮᱫᱟᱜ ᱵᱮᱱ ᱠᱩᱞ ᱠᱟᱹᱫᱤᱧ ᱠᱟᱱᱟ ᱭᱟ? ᱚᱱᱟ ᱜᱮ ᱟᱫᱚ ᱱᱤᱛ ᱜᱮ ᱦᱤᱡᱩᱜ ᱠᱟᱱᱟ, ᱟᱫᱚ ᱢᱮᱱᱫᱟ ᱞᱟᱹᱭ ᱠᱟᱹᱢᱟᱹᱧ, ᱞᱟᱹᱭ ᱠᱟᱹᱢᱟᱹᱧ᱾ ᱟᱫᱚ ᱢᱟ, ᱚᱲᱟᱜ ᱨᱮᱜᱮ ᱪᱮᱫ ᱵᱚᱱ ᱵᱮᱱ ᱠᱩᱢᱵᱽᱲᱩ ᱟᱠᱟᱫ ᱵᱚᱞᱮ, ᱚᱱᱟᱛᱮ ᱤᱧ ᱞᱟᱹᱭ ᱠᱟᱹᱢᱟᱹᱧ᱾ ᱚᱲᱟᱜ ᱨᱮᱫᱚ ᱵᱚᱱ ᱛᱟᱦᱮᱱᱟ, ᱱᱮᱛᱟᱨ ᱦᱚᱲ ᱩᱱᱟᱹᱜ ᱠᱚ ᱠᱟᱹᱢᱤ ᱠᱟᱱᱟ᱾ ᱟᱨ ᱟᱵᱚ ᱫᱚ ᱚᱲᱟᱜ ᱨᱮ ᱢᱟᱥᱮ ᱠᱷᱮᱛ ᱞᱚᱥᱚᱫ ᱟᱠᱟᱱᱟ᱾ ᱵᱟᱹᱧ ᱨᱚᱦᱚᱭᱟ ᱫᱩ᱾ ᱪᱮᱫ ᱮᱢ ᱢᱮᱱᱫᱟ? ᱵᱟᱢ ᱨᱚᱦᱚᱭᱟ ᱫᱩ? ᱪᱮᱫ ᱤᱧ ᱢᱮᱱᱫᱟ? ᱪᱮᱫ ᱮᱢ ᱢᱮᱱᱫᱟ? ᱵᱟᱹᱧ ᱨᱚᱦᱚᱭᱟ ᱫᱩ? ᱪᱮᱫ ᱤᱧ ᱢᱮᱱᱟ? ᱤᱧ ᱛᱤᱱ ᱤᱧ ᱢᱮᱱᱟ? ᱫᱩ ᱟᱨ ᱛᱤᱱ ᱫᱚ ᱪᱮᱫ? ᱦᱮᱸ? ᱤᱱᱟᱹ ᱜᱮ ᱞᱮᱠᱷᱟ ᱫᱚᱢ ᱵᱟᱲᱟᱭᱟ? ᱟᱨᱦᱚᱧ ᱵᱟᱲᱟᱭ ᱜᱮᱭᱟ᱾ ᱪᱮᱫ ᱤᱧ ᱜᱚ? ᱦᱮᱸ? ᱦᱟᱱᱛᱮ ᱪᱟᱨ ᱯᱟᱸᱪ ᱦᱚᱧ ᱵᱟᱲᱟᱭ ᱜᱮᱭᱟ᱾ ᱢᱟ ᱞᱮᱠᱷᱟᱭ ᱢᱮ, ᱛᱤᱱᱟᱹᱜ ᱮᱢ ᱞᱮᱠᱷᱟᱭᱟ? ᱛᱤᱱᱟᱹᱜ ᱤᱧ ᱞᱮᱠᱷᱟᱭᱟ? ᱢᱤᱫᱴᱮᱡ ᱜᱮᱵᱚᱱ ᱞᱚᱥᱚᱫ ᱟᱠᱟᱫᱟ, ᱚᱱᱟ ᱨᱚᱦᱚᱭ ᱞᱟᱦᱟᱭ ᱵᱮᱱ᱾ ᱫᱮᱞᱟ ᱥᱟ, ᱫᱮᱞᱟ, ᱫᱟᱠᱟ ᱞᱩᱣᱟᱹᱧ ᱢᱮ᱾ ᱢᱟ ᱥᱟ, ᱜᱟᱞᱢᱟᱨᱟᱣ ᱤᱧ ᱵᱟᱹᱧ ᱨᱚᱦᱚᱭᱟ, ᱞᱟᱹᱭᱟᱫ ᱢᱤᱭᱟᱹᱧ᱾ ᱨᱚᱦᱚᱭ ᱜᱮ ᱵᱟᱹᱧ ᱨᱚᱦᱚᱭᱟ᱾ ᱟᱢ ᱵᱟᱢ ᱨᱚᱦᱚᱭᱟ? ᱵᱟ᱾ ᱟᱨ ᱵᱟᱹᱦᱩ ᱟᱵᱮᱱ? ᱟᱹᱞᱤᱧ ᱦᱚᱸ ᱵᱟᱹᱞᱤᱧ ᱨᱚᱦᱚᱭᱟ᱾ ᱢᱟ᱾ ᱧᱮᱞ ᱠᱮᱫᱟᱢ? ᱟᱹᱞᱤᱧ ᱞᱤᱧ ᱨᱚᱦᱚᱭᱟ ᱛᱚᱵᱮ? ᱛᱟᱭ ᱨᱮᱱᱟᱜ᱾ ᱢᱟ᱾ ᱫᱮᱞᱟ ᱟᱞᱟᱝ ᱞᱟᱝ ᱨᱚᱦᱚᱭᱟ᱾ ᱱᱚᱜᱼᱚᱭ ᱧᱮᱞ ᱠᱮᱫᱟᱢ? ᱯᱟᱨᱠᱚᱢ, ᱯᱟᱨᱠᱚᱢ ᱥᱟᱵ ᱢᱮ, ᱜᱤᱛᱤᱡ ᱠᱚᱜᱼᱟ ᱠᱤᱱ ᱚᱲᱟᱜ ᱨᱮ, ᱱᱩᱠᱤᱱ ᱫᱚ ᱧᱟᱛᱮ ᱟᱨ ᱯᱟᱨᱠᱚᱢ ᱟᱴᱮᱫ ᱟᱹᱠᱤᱱ ᱟᱞᱟᱝ᱾ ᱪᱮᱫ ᱤᱧ ᱢᱮᱛᱟᱣᱟᱜ ᱢᱮᱭᱟ? ᱱᱚᱜᱼᱚᱭ ᱧᱮᱞ ᱠᱮᱫᱟᱢ? ᱤᱭᱟᱹ ᱱᱚᱰᱮ ᱞᱟᱝ ᱟᱴᱮᱫ ᱟᱹᱠᱤᱱᱟ᱾ ᱟᱨ ᱟᱵᱮᱱ ᱫᱚ ᱜᱤᱛᱤᱡ ᱠᱚᱜ ᱵᱮᱱ, ᱦᱮᱸ? ᱟᱹᱞᱤᱧ ᱱᱟᱦᱟᱜ ᱞᱤᱧ ᱨᱚᱦᱚᱭᱟ᱾ ᱦᱮᱸ᱾ ᱜᱤᱛᱤᱡ ᱠᱚᱜ ᱵᱮᱱ᱾ ᱛᱤᱨᱞᱟᱹ ᱠᱚ ᱮᱢ ᱠᱟᱱᱟ᱾ ᱦᱮᱸ᱾ ᱵᱟᱢ ᱨᱚᱦᱚᱭ ᱞᱮᱠᱷᱟᱡ ᱥᱟᱭᱠᱮᱞ ᱜᱟᱹᱰᱤ ᱫᱩᱥᱮ ᱧᱮᱞ ᱵᱮᱱᱟ, ᱫᱩᱥᱮ, ᱫᱩᱥᱮ᱾ ᱟᱞᱢᱟᱨᱤ ᱯᱟᱞᱟᱝ ᱠᱚ ᱮᱢ ᱨᱚᱦᱚᱭᱟ ᱵᱮᱱ ᱛᱚᱵᱮ ᱛᱷᱚ᱾ ᱦᱮᱸ, ᱯᱟᱞᱟᱝ ᱠᱚᱠᱚ ᱮᱢ ᱠᱟᱜ ᱵᱮᱱᱟ᱾ ᱱᱚᱜᱼᱚᱭ, ᱱᱚᱣᱟ ᱫᱚ ᱚᱠᱚᱭᱴᱟᱜ ᱯᱟᱞᱟᱝ ᱠᱟᱱᱟ? ᱤᱭᱟᱹ᱾ ᱪᱮᱫ ᱱᱚᱣᱟ ᱛᱩᱞ ᱵᱟᱲᱟ ᱠᱟᱛᱮ ᱫᱚ ᱪᱮᱫ? ᱦᱚᱸ, ᱱᱚᱣᱟ ᱫᱚ ᱟᱢ ᱦᱤᱞᱤ ᱠᱚ ᱮᱢᱟ ᱫᱮ ᱛᱟᱦᱮᱱᱟ᱾ ᱟᱵᱮᱱ ᱫᱚ ᱛᱩᱞ ᱜᱮ ᱵᱟᱝ ᱦᱩᱭᱩᱜ ᱛᱟᱵᱮᱱᱟ᱾ ᱪᱮᱫ ᱵᱮᱱ ᱵᱩᱡᱽ ᱠᱮᱫᱟ? ᱱᱮᱛᱟᱨ ᱫᱚ ᱯᱟᱹᱦᱤᱞᱟᱜ ᱠᱟᱱᱟ ᱱᱚᱣᱟ ᱫᱚ᱾ ᱦᱮᱸ, ᱯᱟᱹᱦᱤᱞᱟᱜ ᱯᱟᱞᱟᱝ᱾ ᱦᱮᱸ᱾ ᱦᱮᱸ, ᱱᱚᱣᱟ ᱨᱮ ᱱᱟᱦᱟᱜ ᱵᱮᱱ ᱜᱤᱛᱤᱡᱼᱟ᱾ ᱜᱤᱛᱤᱡ ᱠᱚᱜ ᱵᱮᱱ ᱱᱚᱣᱟ ᱯᱟᱞᱟᱝ ᱨᱮ᱾ ᱟᱢ ᱫᱚ ᱨᱚᱲ ᱵᱟᱝ ᱦᱩᱭᱩᱜ ᱛᱟᱢᱟ, ᱜᱤᱛᱤᱡ ᱠᱚᱜ ᱟᱹᱧ ᱥᱮ ᱵᱟᱹᱧ ᱜᱤᱛᱤᱡ ᱠᱚᱜᱼᱟ, ᱚᱱᱟ ᱫᱚ ᱤᱧ ᱵᱟᱲᱟᱭᱟ᱾ ᱤᱧ ᱫᱚ ᱨᱚᱲ ᱵᱟᱝ ᱦᱩᱭᱩᱜ ᱛᱤᱧᱟᱹ? ᱵᱟᱝ᱾ ᱛᱚᱵᱮ ᱟᱢ ᱦᱩᱭᱩᱜ ᱛᱟᱢᱟ? ᱦᱮᱸ? ᱤᱧ ᱵᱟᱲᱟᱭ ᱠᱟᱱᱟ ᱚᱱᱛᱮ ᱫᱚ᱾ ᱦᱮᱸ, ᱢᱟ ᱟᱢ ᱜᱮ ᱵᱟᱲᱟᱭ ᱟᱢ ᱢᱮ᱾ ᱢᱮᱱ ᱛᱮᱜᱮᱧ ᱜᱤᱛᱤᱡᱼᱟ? ᱦᱮᱸ, ᱢᱟ᱾ ᱱᱮᱛᱟᱨ ᱠᱟᱹᱢᱤ ᱫᱤᱱ ᱠᱟᱱᱟ᱾ ᱦᱮᱸ, ᱢᱟ ᱥᱟ᱾ ᱚᱲᱟᱜ ᱨᱮ ᱜᱤᱛᱤᱡ ᱠᱚᱜ ᱵᱮᱱ ᱧᱟᱛᱭᱟ ᱮᱨᱟ᱾ ᱦᱮᱸ᱾ ᱟᱹᱞᱤᱧ ᱱᱟᱦᱟᱜ ᱞᱤᱧ ᱨᱚᱦᱚᱭᱟ᱾ ᱟᱹᱞᱤᱧ ᱦᱟᱸᱜ ᱟᱪᱪᱷᱟ ᱞᱤᱧ ᱨᱚᱦᱚᱭᱟ᱾ ᱦᱮᱸ᱾ ᱦᱮᱸ, ᱫᱩ᱾ ᱫᱩᱥᱮᱧ ᱧᱮᱞ ᱵᱮᱱᱟ᱾ ᱦᱮᱸ, ᱢᱟ᱾ ᱦᱮᱸ, ᱢᱟ ᱥᱟ, ᱟᱵᱮᱱ ᱦᱚᱸ᱾ ᱦᱮᱸ᱾ ᱫᱩ, ᱨᱚᱦᱚᱭ ᱢᱮ᱾ ᱫᱮᱞᱟ, ᱫᱮᱞᱟ, ᱵᱩᱡᱷᱟᱹᱣ ᱵᱟᱲᱟ ᱞᱮᱜᱮ, ᱵᱩᱡᱷᱟᱹᱣ ᱵᱟᱲᱟ ᱞᱮᱜᱮ᱾ ᱫᱮᱞᱟ, ᱟᱪᱪᱷᱟᱧ ᱵᱩᱡᱷᱟᱹᱣ ᱵᱟᱲᱟ᱾ ᱮ ᱫᱤ, ᱤᱠᱟᱹ ᱠᱟᱹᱧ ᱢᱮ ᱫᱤ, ᱤᱧ ᱫᱚ ᱟᱹᱰᱤ ᱵᱟᱹᱲᱤᱡ ᱦᱚᱲ ᱠᱟᱹᱱᱟᱹᱧ ᱥᱟᱹᱨᱤ ᱜᱮ᱾ ᱵᱟᱢ ᱞᱟᱹᱭ ᱠᱟᱹᱫᱤᱧᱟ, ᱧᱮᱞ ᱢᱮ ᱦᱩᱰᱤᱧᱤᱡ ᱴᱷᱮᱡ᱾ ᱩᱱᱤ ᱡᱩᱫᱤᱢ ᱞᱟᱹᱭᱟᱭ ᱠᱷᱟᱡ, ᱤᱧ ᱫᱚ ᱫᱟᱞ ᱜᱚᱡ ᱠᱤᱧᱟᱹᱭ ᱮᱠᱫᱚᱢ᱾ ᱥᱟᱹᱨᱤ ᱜᱮ᱾ ᱚᱱᱛᱮᱧ ᱜᱟᱞᱢᱟᱨᱟᱜ ᱠᱟᱱ ᱛᱟᱦᱮᱸ ᱨᱮᱦᱚᱸ, ᱢᱮᱱᱠᱷᱟᱱ ᱱᱚᱣᱟ ᱠᱟᱛᱷᱟ ᱦᱩᱰᱤᱧᱤᱡ ᱴᱷᱮᱡ ᱵᱟᱢ ᱞᱟᱹᱭ ᱞᱮᱫᱟ᱾ ᱟᱢ ᱫᱚ ᱟᱹᱰᱤ ᱵᱷᱟᱹᱜᱤ ᱦᱚᱲ ᱠᱟᱱᱟᱢ ᱫᱤ, ᱤᱧ ᱫᱚ ᱟᱹᱰᱤ ᱵᱟᱹᱲᱤᱡ ᱦᱚᱲ ᱠᱟᱹᱱᱟᱹᱧ ᱥᱟᱹᱨᱤ ᱜᱮ᱾ ᱮ ᱫᱤ, ᱤᱠᱟᱹ ᱠᱟᱹᱧ ᱢᱮ ᱟᱫᱚ᱾ ᱟᱫᱚ ᱛᱤᱦᱤᱧ ᱠᱷᱚᱡ ᱫᱚ ᱛᱤᱥ ᱦᱚᱸ ᱱᱚᱝᱠᱟ ᱫᱚ ᱵᱟᱹᱧ ᱠᱟᱹᱢᱤᱭᱟ᱾ ᱡᱩᱫᱤ ᱩᱱᱤᱢ ᱞᱟᱹᱭᱟᱭ ᱠᱷᱟᱡ, ᱤᱧ ᱫᱚ ᱱᱚᱣᱟ ᱚᱲᱟᱜ ᱨᱮᱫᱚ ᱛᱟᱦᱮᱸ ᱦᱚᱸ ᱵᱟᱹᱧ ᱛᱟᱦᱮᱸ ᱧᱟᱢ ᱠᱮᱭᱟ, ᱯᱟᱥᱮᱡ ᱛᱤᱥ ᱪᱚ ᱛᱤᱥ ᱨᱮᱪᱚ ᱞᱟᱜᱟ ᱩᱰᱩᱝ ᱠᱤᱧᱟᱹᱭ ᱤᱧ ᱫᱚ᱾ ᱟᱢ ᱫᱚ ᱟᱹᱰᱤ ᱵᱮᱥ ᱦᱚᱲ ᱠᱟᱱᱟᱢ ᱫᱤ, ᱟᱹᱰᱤ ᱤᱧ ᱥᱟᱨᱦᱟᱣᱮᱫ ᱢᱮ ᱠᱟᱱᱟ ᱟᱢ ᱫᱚ᱾ ᱟᱢ ᱫᱚ ᱞᱟᱹᱴᱩ ᱦᱚᱲ ᱦᱩᱭ ᱠᱟᱛᱮ ᱟᱢ ᱪᱮᱛᱟᱱ ᱨᱮ ᱤᱧ ᱛᱤᱧ ᱨᱟᱠᱟᱵ ᱞᱮᱫᱟ, ᱢᱮᱱᱠᱷᱟᱱ ᱟᱢ ᱫᱚ ᱟᱹᱰᱤ ᱵᱮᱥ ᱦᱚᱲ ᱠᱟᱱᱟᱢ ᱫᱤ᱾ ᱵᱟᱢ ᱞᱟᱹᱭ ᱞᱮᱫᱟ ᱱᱚᱣᱟ ᱠᱟᱛᱷᱟ ᱡᱮ ᱯᱷᱳᱱ ᱛᱮ ᱮᱴᱟᱜ ᱠᱚᱲᱟ ᱥᱚᱸᱜᱮ ᱤᱧ ᱜᱟᱞᱢᱟᱨᱟᱜ ᱠᱟᱱᱟ, ᱱᱚᱣᱟ ᱠᱟᱛᱷᱟ ᱵᱟᱢ ᱞᱟᱹᱭ ᱟᱫᱮᱭᱟ ᱦᱩᱰᱤᱧ ᱴᱷᱮᱡ᱾ ᱪᱮᱫᱟᱜ ᱤᱧ ᱞᱟᱹᱭᱟ ᱴᱤ? ᱪᱮᱫᱟᱜ ᱤᱧ ᱞᱟᱜᱟ ᱩᱰᱩᱝ ᱦᱚᱪᱚ ᱢᱮᱭᱟ? ᱤᱧ ᱫᱚ ᱦᱩᱫᱤᱥ ᱫᱚ ᱵᱟᱹᱱᱩᱜ ᱛᱤᱧᱟ᱾ ᱟᱡ ᱦᱚᱯᱚᱱ ᱵᱟ ᱟᱢᱮ ᱦᱮᱡ ᱞᱮᱱᱟ, ᱠᱩᱞᱤ ᱠᱩᱞᱤ ᱠᱟᱜ ᱞᱟᱝᱟᱭ, ᱚᱠᱟᱨᱤᱧ ᱞᱟᱹᱭ ᱞᱮᱫᱟ? ᱦᱮᱸ? ᱥᱟᱹᱨᱤ ᱜᱮ ᱫᱤ, ᱟᱢ ᱫᱚ ᱟᱹᱰᱤ ᱵᱮᱥ ᱦᱚᱲ ᱠᱟᱱᱟᱢ᱾ ᱟᱹᱰᱤ ᱵᱮᱥ ᱦᱚᱲ ᱠᱟᱱᱟᱢ᱾ ᱤᱱᱟᱹᱜ ᱫᱚ ᱵᱩᱫᱽᱫᱷᱤ ᱦᱮᱱᱟᱜ ᱛᱤᱧ ᱜᱮᱭᱟ, ᱪᱮᱫᱟᱜ ᱤᱧ ᱞᱟᱜᱟ ᱩᱰᱩᱝ ᱦᱚᱪᱚ ᱢᱮᱭᱟ? ᱟᱢ ᱵᱟᱢ ᱵᱩᱡᱷᱟᱹᱣᱮᱫ ᱠᱟᱱ ᱠᱟᱨᱚᱱ ᱛᱮ ᱤᱧ ᱢᱟᱱᱟᱭᱮᱫ ᱢᱮ ᱛᱟᱦᱮᱱᱟ, ᱮᱱᱦᱚᱸ ᱠᱟᱛᱷᱟᱧ ᱩᱠᱩ ᱠᱮᱫᱟ᱾ ᱥᱟᱹᱨᱤ ᱜᱮ ᱫᱤ, ᱱᱚᱣᱟ ᱠᱟᱛᱷᱟ ᱥᱟᱹᱨᱤ ᱜᱮ ᱟᱢ ᱩᱠᱩ ᱠᱮᱫᱟᱭ, ᱢᱮᱱᱠᱷᱟᱱ ᱤᱧ ᱫᱚ ᱟᱹᱰᱤ ᱵᱟᱹᱲᱤᱡ ᱜᱤᱧ ᱠᱟᱹᱢᱤ ᱠᱟᱫᱟ᱾ ᱪᱮᱫᱟᱜ ᱮᱱᱛᱮ ᱟᱢ ᱞᱟᱹᱴᱩ ᱦᱚᱲ ᱠᱟᱱᱟᱭᱮᱢ ᱟᱨ ᱤᱧ ᱟᱢᱤᱧ ᱫᱟᱞ ᱠᱮᱫ ᱢᱮᱭᱟ, ᱛᱷᱟᱯᱟ ᱠᱮᱫ ᱢᱮᱭᱟᱹᱧ, ᱨᱟᱪᱟᱜ ᱵᱟᱲᱟ ᱠᱮᱫ ᱢᱮᱭᱟᱹᱧ᱾ ᱦᱮᱸ ᱢᱟ, ᱟᱫᱚ ᱛᱤᱦᱤᱧ ᱠᱷᱚᱱ ᱫᱚ ᱚᱱᱠᱟ ᱫᱚ ᱟᱞᱚᱢ ᱠᱟᱹᱢᱤᱭᱟ, ᱟᱨ ᱵᱟᱠᱷᱟᱱ ᱱᱚᱜᱼᱚᱭ ᱤᱧ ᱦᱚᱸ ᱠᱟᱛᱷᱟᱧ ᱩᱠᱩ ᱠᱮᱫᱟ, ᱤᱧ ᱦᱚᱸ ᱠᱩᱢᱵᱽᱲᱩ, ᱟᱢ ᱦᱚᱸ ᱠᱩᱢᱵᱽᱲᱩ᱾ ᱟᱫᱚ ᱡᱟᱦᱟᱸ ᱛᱤᱥ ᱠᱟᱛᱷᱟ ᱠᱤᱱ ᱵᱩᱡᱷᱟᱹᱣ ᱞᱮᱠᱷᱟᱡ, ᱱᱩᱠᱤᱱ ᱫᱚ ᱵᱟᱱᱟ ᱦᱚᱲ ᱠᱤᱱ ᱞᱟᱜᱟ ᱩᱰᱩᱝ ᱞᱟᱝ ᱪᱚ, ᱢᱟᱥᱮ᱾ ᱦᱮᱸ, ᱱᱚᱣᱟ ᱠᱟᱛᱷᱟ ᱫᱚ ᱴᱷᱤᱠ ᱜᱮᱢ ᱢᱮᱱᱫᱟ ᱫᱤ᱾ ᱟᱫᱚ ᱚᱠᱟᱴᱟᱜ ᱤᱧ ᱢᱮᱛᱟᱢ ᱠᱟᱱᱟ, ᱚᱱᱟ ᱠᱚᱫᱚ ᱵᱟᱹᱜᱤ ᱢᱮ᱾ ᱦᱮᱸ ᱫᱤ, ᱟᱫᱚ ᱛᱤᱦᱤᱧ ᱠᱷᱚᱡ ᱫᱚ ᱟᱫᱚ ᱵᱟᱹᱧ ᱜᱟᱞᱢᱟᱨᱟᱜᱼᱟ ᱟᱫᱚ᱾ ᱟᱹᱰᱤ ᱟᱹᱰᱤᱧ ᱥᱟᱨᱦᱟᱣᱮᱫ ᱢᱮ ᱠᱟᱱᱟ ᱫᱤ, ᱟᱹᱰᱤ ᱟᱹᱰᱤᱧ ᱥᱟᱨᱦᱟᱣᱮᱫ ᱢᱮ ᱠᱟᱱᱟ ᱟᱫᱚ᱾ ᱦᱮᱸ, ᱟᱫᱚ ᱚᱱᱟ ᱠᱚᱫᱚ ᱛᱤᱦᱤᱧ ᱫᱚ ᱚᱱᱟ ᱠᱚ ᱠᱟᱹᱢᱤ ᱫᱚ ᱵᱟᱹᱜᱤ ᱢᱮ᱾ ᱦᱳᱭ? ᱦᱮᱸ, ᱵᱟᱹᱜᱤᱭᱟᱹᱧ ᱫᱤ᱾ ᱴᱷᱤᱠ᱾ ᱡᱟᱦᱟᱸᱴᱟᱜ ᱜᱮ ᱟᱢᱮᱢ ᱠᱟᱹᱢᱤ, ᱚᱱᱟᱜᱤᱧ ᱠᱟᱹᱢᱤ ᱜᱚᱲᱚ ᱟᱢᱟ᱾ ᱵᱟᱠᱷᱟᱡ ᱫᱚ ᱠᱟᱹᱢᱤᱭᱟᱵᱚᱱ ᱡᱚᱛᱚ ᱦᱚᱲ ᱛᱮ, ᱚᱱᱠᱟ ᱦᱤᱝᱥᱟ ᱦᱤᱝᱥᱤ ᱛᱮᱫᱚ ᱵᱟᱝ ᱠᱟᱹᱢᱤᱜᱼᱟ ᱛᱚ᱾ ᱜᱷᱟᱨᱚᱸᱡᱽ ᱫᱚ ᱵᱟᱹᱲᱤᱡᱚᱜᱼᱟ, ᱜᱷᱟᱨᱚᱸᱡᱽ ᱫᱚ ᱚᱱᱠᱟ ᱵᱚᱱ ᱦᱤᱝᱥᱟ ᱦᱤᱝᱥᱤᱜ ᱠᱷᱟᱡ ᱫᱚ᱾ ᱡᱚᱛᱚ ᱦᱚᱲ ᱢᱤᱫ ᱢᱚᱱᱮ ᱛᱮᱵᱚᱱ ᱠᱟᱹᱢᱤᱭᱟ, ᱚᱱᱟᱜᱮ ᱢᱚᱡᱽ ᱦᱩᱭᱩᱜᱼᱟ᱾ ᱦᱮᱸ᱾ ᱟᱨ ᱚᱱᱠᱟ ᱛᱮᱜᱮ ᱜᱷᱟᱨᱚᱸᱡᱽ ᱫᱚ ᱪᱟᱞᱟᱜᱼᱟ᱾ ᱦᱮᱸ᱾ ᱴᱷᱤᱠ ᱜᱮᱭᱟ, ᱫᱮᱞᱟ ᱛᱚᱵᱮ ᱱᱤᱛᱚᱜ ᱞᱟᱝ ᱠᱟᱹᱢᱤ ᱵᱟᱲᱟᱭᱟᱞᱟᱝ ᱟᱨᱦᱚᱸ᱾ ᱫᱮᱞᱟᱝ ᱛᱚᱵᱮ ᱫᱤ᱾ ᱟᱨ ᱛᱤᱦᱤᱧ ᱠᱷᱚᱡ ᱫᱚ ᱫᱤ, ᱧᱟᱛᱭᱟ ᱮᱨᱟ ᱫᱚ ᱢᱚᱡᱽ ᱜᱮᱞᱟᱝ ᱛᱟᱦᱮᱱᱟ, ᱵᱟᱞᱟᱝ ᱡᱷᱚᱜᱽᱲᱟ ᱛᱟᱯᱟᱢᱚᱜᱼᱟ᱾ ᱢᱚᱡᱽ ᱜᱮᱞᱟᱝ ᱛᱟᱦᱮᱱᱟ, ᱵᱟᱠᱷᱟᱡ ᱫᱚ ᱤᱧ ᱫᱚ ᱧᱮᱞ ᱢᱮ, ᱩᱱᱟᱹᱜ ᱮᱢ ᱤᱭᱟᱹ ᱠᱤᱫᱤᱧᱟ, ᱮᱱᱛᱮ ᱨᱮᱦᱚᱸ ᱚᱠᱟᱨᱤᱧ ᱞᱟᱹᱭ ᱠᱟᱜ ᱢᱮᱭᱟ? ᱦᱮᱸ, ᱦᱮᱸ᱾ ᱩᱱᱟᱹᱜ ᱟᱢ ᱞᱟᱹᱜᱤᱫ ᱤᱧ ᱫᱟᱭᱟᱭᱮᱱᱟ, ᱢᱮᱱᱫᱟᱹᱧ ᱢᱤᱫ ᱚᱲᱟᱜ ᱨᱮᱱ ᱦᱚᱲ ᱡᱷᱚᱜᱽᱲᱟ ᱫᱚ ᱦᱩᱭᱩᱜ ᱜᱮᱭᱟ᱾ ᱦᱮᱸ? ᱪᱮᱫ ᱚᱲᱟᱜ ᱨᱮᱭᱟᱜ ᱫᱟᱠᱟ ᱴᱩᱠᱩᱡ ᱫᱚ ᱵᱟᱝ ᱰᱷᱟᱝ ᱰᱷᱩᱝᱚᱜᱼᱟ? ᱰᱷᱟᱝ ᱰᱷᱩᱝ ᱥᱟᱰᱮ ᱜᱮᱭᱟ᱾ ᱢᱤᱫ ᱚᱲᱟᱜ ᱨᱮᱱ ᱦᱚᱲ ᱵᱟᱢ ᱛᱟᱯᱟᱢᱟ, ᱵᱟᱢ ᱡᱷᱚᱜᱽᱲᱟᱜᱼᱟ? ᱡᱷᱚᱜᱽᱲᱟ ᱦᱩᱭᱩᱜ ᱜᱮᱭᱟ᱾ ᱟᱨ ᱢᱚᱡᱽ ᱟᱫᱚ ᱛᱤᱦᱤᱧ ᱠᱷᱚᱡ ᱫᱚ ᱵᱟᱹᱧ ᱠᱟᱹᱢᱤᱭᱟ ᱱᱚᱝᱠᱟ ᱫᱚ᱾ ᱟᱫᱚ ᱢᱚᱡᱚᱜ ᱦᱩᱭᱩᱜᱼᱟ, ᱥᱚᱞᱦᱟ ᱦᱩᱭᱩᱜᱼᱟ, ᱦᱮᱸ ᱥᱮ ᱵᱟᱝ? ᱦᱮᱸ᱾ ᱫᱮᱞᱟ, ᱟᱫᱚ ᱠᱟᱹᱢᱤᱭᱟᱞᱟᱝ᱾ ᱦᱮᱸ ᱫᱤ, ᱛᱤᱦᱤᱧ ᱠᱷᱚᱡ ᱫᱚ ᱧᱮᱛᱮᱭᱟᱜ ᱮᱨᱟ ᱫᱤ, ᱟᱞᱟᱝ ᱫᱚ ᱥᱚᱞᱦᱚ ᱜᱮᱞᱟᱝ ᱛᱟᱦᱮᱱᱟ᱾ ᱵᱟᱞᱟᱝ ᱡᱷᱚᱜᱽᱲᱟ ᱛᱟᱯᱟᱢᱚᱜᱼᱟ ᱛᱤᱦᱤᱧ ᱫᱚ, ᱟᱨ ᱡᱟᱦᱟᱸᱴᱟᱜ ᱜᱮ ᱟᱢᱮᱢ ᱠᱟᱹᱢᱤ, ᱚᱱᱟᱜᱤᱧ ᱠᱟᱹᱢᱤ ᱜᱚᱲᱚ ᱟᱢᱟ᱾ ᱫᱮᱞᱟᱝ ᱛᱚᱵᱮ ᱫᱤ, ᱚᱱᱟ ᱵᱟᱞᱟᱝ ᱨᱚᱦᱚᱭ ᱯᱩᱨᱟᱹᱣ ᱠᱟᱜᱼᱟ, ᱚᱱᱟ ᱠᱷᱮᱛ ᱜᱮᱞᱟᱝ ᱨᱚᱦᱚᱭ ᱯᱩᱨᱟᱹᱣ ᱠᱟᱜᱼᱟ᱾ ᱫᱮᱞᱟ᱾ ᱫᱮᱞᱟ᱾